ᱦᱳᱭ, ᱡᱚᱦᱟᱨ ᱜᱮ᱾ ᱤᱧ ᱫᱮᱵᱽᱫᱟᱥ ᱥᱚᱨᱮᱱ, ᱫᱟ ᱦᱩᱞ ᱱᱤᱭᱩᱡᱽ ᱠᱷᱚᱱᱟᱜ᱾ ᱨᱚᱢᱮᱥ ᱥᱚᱨᱮᱱ ᱜᱚᱢᱠᱮ ᱛᱚ? ᱦᱮᱸ, ᱦᱮᱸ, ᱢᱟ ᱡᱚᱦᱟᱨ, ᱡᱚᱦᱟᱨ᱾ ᱦᱳ ᱥᱟᱱᱛᱟᱲ ᱱᱤᱭᱩᱡᱽ ᱨᱮᱱ ᱮᱰᱤᱴᱟᱨ᱾ ᱦᱮᱸ, ᱦᱮᱸ, ᱦᱮᱸ᱾ ᱜᱚᱢᱠᱮ, ᱛᱤᱦᱤᱧ ᱩᱲᱤᱥᱥᱟ ᱨᱮ ᱦᱟᱸᱜ ᱱᱟᱣᱟ ᱥᱚᱨᱠᱟᱨ ᱵᱮᱱᱟᱜ ᱠᱟᱱᱟ᱾ ᱦᱮᱸ, ᱟᱨ ᱱᱚᱣᱟ ᱨᱮ ᱟᱵᱚᱨᱮᱱ ᱢᱤᱫᱴᱮᱱ ᱥᱟᱱᱛᱟᱲ ᱞᱮᱠᱟ ᱟᱹᱭᱠᱟᱹᱜ ᱠᱟᱱᱟ, ᱡᱟᱦᱟᱸᱭ ᱫᱚ ᱛᱤᱦᱤᱧ ᱦᱟᱸᱜ ᱥᱚᱯᱚᱛ ᱮ ᱦᱟᱛᱟᱣᱟ᱾ ᱟᱫᱚ ᱱᱩᱭ ᱵᱟᱨᱮᱛᱮ ᱠᱟᱹᱴᱤᱡ ᱞᱟᱹᱭ ᱛᱟᱵᱚᱱ ᱢᱮᱥᱮ, ᱱᱩᱭᱟᱜ ᱟᱹᱛᱩ ᱫᱤᱥᱚᱢ ᱠᱚ ᱟᱨ ᱥᱟᱶ ᱥᱟᱶᱛᱮ ᱱᱩᱭ ᱚᱠᱟ ᱯᱟᱹᱨᱤᱥ ᱨᱮᱱ ᱠᱟᱱᱟᱭ? ᱚᱞ ᱢᱟ ᱦᱟᱸᱜ ᱢᱟᱹᱡᱷᱤ ᱚᱞᱮᱫ, ᱟᱫᱚ ᱱᱚᱣᱟ ᱤᱫᱤ ᱠᱟᱛᱮ ᱜᱮᱞᱟᱝ ᱨᱚᱯᱚᱲᱟ᱾ ᱦᱚᱸ, ᱱᱩᱭ ᱡᱟᱦᱟᱸ ᱱᱤᱛᱚᱝ ᱦᱟᱸᱜ ᱛᱮᱦᱮᱧ ᱥᱚᱯᱚᱛ ᱯᱟᱴᱷ ᱮ ᱦᱟᱛᱟᱣ ᱠᱮᱜᱼᱟ, ᱦᱮᱸ, ᱦᱮᱸ᱾ ᱢᱳᱦᱚᱱ ᱪᱚᱨᱚᱬ ᱢᱟᱹᱡᱷᱤ ᱢᱮᱱᱛᱮ ᱠᱚ ᱢᱮᱛᱟᱭ ᱠᱟᱱᱟ᱾ ᱱᱩᱭ ᱫᱚ ᱟᱵᱚ ᱥᱟᱱᱛᱟᱲ ᱜᱟᱛᱟᱠ ᱨᱮᱱ ᱠᱟᱱ ᱜᱮᱭᱟᱭ᱾ ᱟᱨ ᱱᱩᱭ ᱫᱚ ᱟᱵᱚ ᱡᱟᱦᱟᱸ ᱳᱰᱤᱥᱟ ᱨᱮᱱᱟᱝ ᱠᱮᱣᱡᱷᱚᱨ ᱡᱤᱞᱟ, ᱠᱮᱣᱡᱷᱚᱨ ᱡᱤᱞᱟ ᱨᱮᱱᱟᱝ ᱥᱚᱫᱚᱨ ᱱᱤᱨᱵᱟᱪᱚᱱ ᱢᱚᱱᱰᱚᱞᱤ ᱨᱤᱱᱤᱡ ᱠᱟᱱᱟᱭ ᱢᱳᱦᱚᱱ ᱢᱟᱹᱡᱷᱤ᱾ ᱟᱨ ᱱᱩᱭ ᱫᱚ ᱦᱮᱢᱵᱨᱚᱢ ᱦᱚᱲ ᱠᱟᱱᱟᱭ, ᱱᱚᱝᱠᱟ ᱫᱚ ᱯᱟᱹᱨᱤᱥ ᱞᱮᱠᱟ ᱛᱮᱫᱚ᱾ ᱟᱵᱚ ᱛᱚ ᱵᱤᱥᱛᱤ ᱟᱹᱰᱤᱜᱟᱱ ᱡᱟᱭᱜᱟ ᱨᱮ ᱢᱟᱹᱡᱷᱤ ᱢᱟᱹᱡᱷᱤ ᱵᱚ ᱚᱞᱟ ᱛᱚ, ᱚᱱᱟᱛᱮ ᱦᱚᱲ ᱠᱚ ᱠᱚᱱᱯᱷᱤᱭᱩᱡᱚᱱᱚᱜᱼᱟ, ᱵᱟᱝ ᱱᱩᱭ ᱫᱚ ᱥᱟᱱᱛᱟᱲ ᱦᱚᱲ ᱠᱟᱱ ᱜᱮᱭᱟᱭ, ᱱᱚᱣᱟ ᱫᱚ ᱴᱷᱟᱹᱣᱠᱟᱹ ᱜᱮᱭᱟ᱾ ᱟᱨ ᱱᱩᱭᱟᱜ ᱡᱩᱫᱤ ᱵᱚ ᱧᱮᱞᱟ, 2004 ᱠᱚᱨᱮ ᱠᱷᱚᱱ MLA ᱛᱟᱦᱮᱸ ᱟᱹᱜᱩ ᱟᱠᱟᱱᱟᱭ᱾ ᱱᱤᱭᱟᱹ ᱫᱷᱟᱣ ᱥᱟᱞᱟᱜ ᱯᱩᱱ ᱫᱷᱟᱣ ᱛᱟᱭ ᱦᱩᱭᱱᱟ, ᱛᱟᱞᱟ ᱨᱮᱱᱟᱜ ᱢᱤᱫ ᱫᱷᱟᱣ ᱵᱟᱭ ᱛᱟᱦᱮᱸ ᱠᱟᱱᱟ᱾ ᱱᱤᱭᱟᱹ ᱫᱷᱟᱣ ᱥᱟᱞᱟᱜ ᱯᱩᱱ ᱫᱷᱟᱣ ᱛᱟᱭ MLA ᱦᱩᱭᱱᱟ᱾ ᱟᱨ ᱯᱩᱱ ᱫᱷᱟᱣ ᱫᱟᱲᱮ ᱦᱮᱡ ᱮᱱᱟᱭ᱾ ᱟᱨ ᱱᱤᱭᱟᱹ ᱫᱷᱟᱣ ᱱᱟᱜ ᱱᱚᱜᱼᱚᱭ BJP ᱡᱮᱦᱮᱛᱩ ᱢᱮᱡᱚᱨᱤᱴᱤ ᱦᱮᱡ ᱮᱱᱟᱭ, ᱮᱱᱠᱷᱟᱱ ᱫᱚ ᱱᱩᱭ ᱠᱚ ᱴᱷᱟᱹᱣᱠᱟᱹ ᱠᱮᱫᱮᱭᱟ, ᱱᱩᱭ ᱵᱚ ᱢᱩᱠᱷᱭᱚᱢᱚᱱᱛᱨᱤᱭᱟ ᱢᱮᱱᱛᱮ᱾ ᱟᱨ ᱱᱩᱭᱟᱜ ᱡᱩᱫᱤ ᱦᱤᱥᱴᱳᱨᱤ ᱵᱚ ᱧᱮᱞᱟ, ᱢᱮᱱᱠᱷᱟᱱ ᱥᱟᱫᱷᱟᱨᱚᱱ ᱯᱚᱨᱤᱵᱟᱨ ᱵᱷᱤᱛᱤᱨ ᱠᱷᱚᱱ ᱜᱮ ᱦᱤᱡᱩᱜ ᱠᱟᱱᱟᱭ᱾ ᱥᱚᱨᱯᱚᱧᱪ ᱠᱷᱚᱱᱟᱜ ᱟᱡᱟᱜ ᱨᱟᱡᱽᱱᱤᱛᱤ ᱮᱦᱚᱵ ᱟᱠᱟᱭ, ᱥᱚᱨᱯᱚᱧᱪ ᱠᱮᱨᱤᱭᱚᱨ ᱠᱷᱚᱱᱟᱜ᱾ ᱦᱮᱸ, ᱦᱮᱸ᱾ ᱥᱚᱨᱯᱚᱧᱪ ᱮ ᱵᱮᱱᱟᱣ ᱮᱱᱟ, ᱤᱱᱟᱹ ᱛᱟᱭᱚᱢ ᱵᱟᱹᱭ ᱵᱟᱹᱭ ᱛᱮ, ᱵᱟᱹᱭ ᱵᱟᱹᱭ ᱛᱮ ᱯᱚᱞᱤᱴᱤᱠᱥ ᱨᱮ ᱡᱟᱭᱜᱟᱭ ᱧᱟᱢ ᱤᱫᱤ ᱠᱮᱜᱼᱟ, MLC ᱨᱮ ᱥᱮᱴᱮᱨ ᱮᱱᱟ᱾ ᱥᱚᱨᱯᱚᱧᱪᱚᱜ ᱢᱟᱲᱟᱝ ᱨᱮᱫᱚ ᱢᱤᱫᱴᱟᱝ ᱥᱤᱥᱩ ᱢᱚᱱᱫᱤᱨ, ᱥᱚᱨᱚᱥᱚᱛᱤ ᱥᱤᱥᱩ ᱢᱚᱱᱫᱤᱨ ᱨᱮ ᱴᱤᱪᱟᱨ ᱦᱤᱥᱟᱹᱵ ᱮ ᱠᱟᱹᱢᱤ ᱠᱟᱱ ᱛᱟᱦᱮᱸᱫ᱾ ᱦᱮᱸ, ᱦᱮᱸ᱾ ᱦᱮᱸ ᱪᱮ? ᱟᱨ ᱱᱩᱭᱟᱜ ᱟᱹᱛᱩ ᱫᱚ ᱦᱩᱭᱩᱜ ᱠᱟᱱᱟ ᱱᱚᱣᱟ ᱠᱮᱣᱡᱷᱚᱨ ᱥᱚᱫᱚᱨ ᱛᱷᱟᱱᱟ ᱚᱱᱛᱚᱨᱜᱚᱛ ᱨᱟᱭᱠᱚᱲᱟ ᱟᱹᱛᱩ ᱢᱮᱱᱛᱮ ᱢᱮᱱᱟᱜ ᱟᱠᱟᱫ᱾ ᱦᱮᱸ, ᱦᱮᱸ᱾ ᱚᱱᱟ ᱨᱟᱭᱠᱚᱲᱟ ᱟᱹᱛᱩ ᱨᱤᱱ ᱠᱟᱱᱟᱭ ᱱᱟᱦᱟᱜ ᱱᱩᱭ ᱫᱚ᱾ ᱟᱪᱪᱷᱟ, ᱟᱪᱪᱷᱟ᱾ ᱟᱨ ᱱᱚᱜᱼᱚᱭ ᱱᱟᱦᱟᱜ ᱛᱮᱦᱮᱧ ᱟᱡ ᱥᱚᱯᱚᱛ ᱯᱟᱴ ᱮ ᱜᱨᱚᱦᱚᱬᱮᱜᱼᱟ᱾ ᱢᱤᱫᱴᱟᱝ ᱥᱟᱱᱛᱟᱲ ᱠᱚ ᱵᱷᱤᱛᱤᱨ ᱨᱮ ᱨᱟᱹᱥᱠᱟᱹ ᱢᱤᱫᱴᱟᱝ ᱧᱮᱞ ᱧᱟᱢᱚᱜ ᱠᱟᱱᱟ ᱜᱚᱴᱟ ᱯᱟᱲᱟ ᱜᱮ᱾ ᱛᱟᱦᱚᱞᱮ ᱡᱟ ᱦᱳ ᱢᱤᱫᱴᱟᱝ ᱥᱟᱱᱛᱟᱲ ᱜᱟᱛᱟᱠ ᱠᱷᱚᱱ ᱢᱟᱱᱮ ᱢᱤᱫᱴᱟᱝ ᱳᱰᱤᱥᱟ ᱨᱮᱦᱚᱸ ᱢᱩᱠᱷᱭᱚᱢᱚᱱᱛᱨᱤ ᱵᱮᱱᱟᱣ ᱮᱱᱟᱭ ᱢᱮᱱᱛᱮ ᱢᱤᱫᱴᱟᱝ ᱨᱟᱹᱥᱠᱟᱹ ᱧᱮᱞ ᱧᱟᱢᱚᱜ ᱠᱟᱱᱟ ᱥᱟᱱᱛᱟᱲ ᱠᱚ ᱵᱷᱤᱛᱤᱨ ᱨᱮ᱾ ᱟᱪᱪᱷᱟ, ᱱᱤᱭᱟᱹ ᱡᱟᱦᱟᱸᱭ ᱵᱮᱱᱟᱜ ᱠᱟᱱ ᱛᱟᱵᱚᱱᱟᱭ ᱢᱳᱦᱚᱱ ᱪᱚᱨᱚᱱ ᱢᱟᱹᱡᱷᱤ ᱜᱚᱢᱠᱮ, ᱥᱟᱱᱛᱟᱲ ᱠᱟᱱ ᱜᱮᱭᱟᱭ, ᱱᱚᱣᱟᱢ ᱞᱟᱹᱭ ᱠᱮᱫ ᱛᱟᱵᱚᱱᱟ᱾ ᱟᱨ ᱟᱫᱚ ᱱᱤᱭᱟᱹ ᱢᱟᱲᱟᱝ ᱨᱮᱠᱤ ᱱᱚᱝᱠᱟ ᱟᱵᱚᱨᱮᱱ ᱟᱹᱫᱤᱵᱟᱹᱥᱤ ᱜᱟᱛᱟᱠ ᱨᱮᱱ ᱡᱟᱦᱟᱸᱭ ᱠᱚ ᱥᱤᱨᱟᱹ ᱢᱚᱱᱛᱨᱤ ᱥᱮ ᱢᱩᱠᱷᱭᱚᱢᱚᱱᱛᱨᱤ ᱠᱚ ᱵᱮᱱᱟᱣ ᱵᱟᱲᱟ ᱟᱠᱟᱱᱟ ᱳᱰᱤᱥᱟ ᱨᱮ? ᱦᱚᱸ, ᱢᱤᱫᱴᱟᱝ ᱮ ᱵᱮᱱᱟᱣ ᱞᱮᱱᱟ, ᱜᱤᱨᱤᱫᱷᱚᱨ ᱜᱳᱢᱟᱝᱜᱚ ᱢᱮᱱᱛᱮ ᱠᱚ ᱢᱮᱱᱮᱜᱼᱟ᱾ ᱟᱫᱚ ᱟᱹᱞᱤᱧ ᱠᱟᱹᱴᱤᱡ ᱠᱚᱱᱯᱷᱤᱭᱩᱡᱚᱱ ᱨᱮ ᱢᱮᱱᱟᱹᱧᱟ, ᱯᱩᱨᱟᱹ ᱠᱞᱤᱭᱟᱨ ᱵᱟᱹᱱᱩᱜ ᱞᱤᱧᱟ ᱫᱚ ᱩᱱᱤ ᱟᱹᱫᱤᱵᱟᱹᱥᱤ ᱠᱟᱱᱟᱭ ᱪᱮ ᱵᱟᱝ ᱠᱟᱱᱟᱭ ᱢᱮᱱᱛᱮ, ᱠᱤᱱᱛᱩ ᱟᱹᱫᱤᱵᱟᱹᱥᱤ ᱠᱟᱱᱟᱭ ᱢᱮᱱᱛᱮ ᱠᱚ ᱞᱟᱹᱭᱮᱫ ᱛᱟᱦᱮᱸᱫ᱾ ᱠᱤᱱᱛᱩ ᱥᱟᱱᱛᱟᱲ ᱜᱟᱛᱟᱠ ᱵᱷᱤᱛᱤᱨ ᱨᱮᱫᱚ ᱱᱤᱭᱟᱹ ᱜᱮ ᱯᱷᱟᱥᱴ ᱴᱟᱭᱤᱢ ᱢᱩᱠᱷᱭᱚᱢᱚᱱᱛᱨᱤ ᱱᱟᱦᱟᱜ ᱵᱮᱱᱟᱣ ᱠᱟᱱᱟ ᱳᱰᱤᱥᱟ ᱨᱮ᱾ ᱦᱮᱸ, ᱦᱮᱸ᱾ ᱟᱨ ᱱᱚᱜᱼᱚᱭ ᱡᱮ ᱡᱷᱟᱲᱠᱷᱚᱸᱰ ᱨᱮᱦᱚᱸ ᱢᱤᱫᱴᱮᱱ ᱟᱵᱚ ᱥᱟᱱᱛᱟᱲ ᱠᱟᱱ ᱜᱮᱭᱟᱭ, ᱩᱲᱤᱥᱥᱟ ᱨᱮᱦᱚᱸ ᱢᱤᱫᱴᱮᱱ ᱥᱟᱱᱛᱟᱲ, ᱟᱨ ᱪᱷᱚᱛᱤᱥᱜᱚᱲ ᱨᱮᱦᱚᱸ ᱢᱤᱫᱴᱮᱱ ᱟᱹᱫᱤᱵᱟᱹᱥᱤ ᱠᱟᱱᱟᱭ᱾ ᱟᱫᱚ ᱱᱚᱜᱼᱚ ᱱᱚᱣᱟ ᱠᱚ ᱚᱠᱟ ᱞᱮᱠᱟ ᱦᱟᱸᱜ ᱮᱢ ᱧᱮᱞᱮᱫ ᱛᱟᱵᱚᱱᱟ? ᱱᱚᱣᱟ ᱢᱟ ᱧᱮᱞ ᱵᱤᱱ, ᱟᱵᱚ ᱥᱟᱱᱛᱟᱲ ᱜᱟᱛᱟᱠ ᱠᱷᱚᱱ ᱜᱮ ᱨᱟᱥᱴᱨᱚᱯᱚᱛᱤ ᱵᱷᱳᱨ ᱵᱚ ᱥᱮᱴᱮᱨᱮᱱᱟ᱾ ᱦᱮᱸ, ᱦᱮᱸ᱾ ᱦᱮᱸ ᱥᱮ? ᱦᱳᱭ, ᱦᱳᱭ᱾ ᱨᱟᱥᱴᱨᱚᱯᱚᱛᱤ ᱵᱷᱳᱨ ᱵᱚ ᱥᱮᱴᱮᱨᱮᱱᱟ, ᱢᱟᱨᱟᱝ ᱢᱟᱨᱟᱝ IAS, ᱦᱮᱸ, ᱦᱮᱸ᱾ OAS ᱠᱚᱵᱚ ᱵᱮᱱᱟᱣᱮᱱᱟ, ᱱᱚᱝᱠᱟ ᱪᱮ ᱚᱱᱟ CAG ᱨᱮᱱ ᱰᱟᱭᱨᱮᱠᱴᱚᱨ ᱵᱷᱳᱨ ᱦᱚᱸᱵᱚ ᱥᱮᱴᱮᱨᱮᱱᱟ᱾ ᱦᱮᱸ, ᱦᱮᱸ, ᱦᱮᱸ᱾ ᱦᱮᱸ ᱥᱮ? ᱟᱵᱚ ᱥᱟᱱᱛᱟᱲ ᱜᱟᱛᱟᱠ ᱵᱷᱤᱛᱤᱨ ᱠᱷᱚᱱ ᱡᱚᱡᱽ ᱠᱚᱦᱚᱸ ᱟᱹᱰᱤ ᱜᱟᱱ ᱠᱚ ᱵᱮᱱᱟᱣᱮᱱᱟ᱾ ᱦᱮᱸ, ᱦᱮᱸ᱾ ᱟᱨ ᱮᱱ ᱨᱮᱦᱚᱸ ᱡᱩᱫᱤ ᱵᱚᱱ ᱧᱮᱞᱮᱜᱼᱟ, ᱢᱮᱱᱠᱷᱟᱱ ᱫᱚ ᱟᱵᱚ ᱥᱟᱱᱛᱟᱲ ᱠᱚᱣᱟᱜ ᱪᱮ ᱟᱹᱫᱤᱵᱟᱹᱥᱤ ᱠᱚᱣᱟᱜ ᱦᱩᱭᱩᱜ, ᱩᱱᱟᱹᱜ ᱩᱛᱱᱟᱹᱣ ᱞᱟᱦᱟᱱᱛᱤ ᱞᱮᱠᱟᱱ ᱡᱤᱱᱤᱥᱴᱟᱜ ᱫᱚ ᱵᱟᱭ ᱧᱮᱞ ᱧᱟᱢᱚᱜ ᱠᱟᱱᱟ᱾ ᱦᱮᱸ, ᱦᱮᱸ, ᱦᱮᱸ᱾ ᱦᱮᱸ ᱥᱮ, ᱱᱚᱣᱟ ᱫᱚ ᱨᱤᱭᱮᱞ ᱠᱟᱛᱷᱟ ᱠᱟᱱᱟ ᱟᱨ ᱱᱚᱣᱟ ᱫᱚ ᱯᱷᱮᱠᱴ ᱠᱟᱛᱷᱟ᱾ ᱮᱠᱟᱞ᱾ ᱡᱟᱦᱟᱸᱭ ᱱᱚᱣᱟ ᱨᱮ ᱦᱚᱭᱛᱳ ᱢᱟᱱᱮ ᱫᱤᱢᱚᱛᱚ ᱠᱟᱛᱷᱟ ᱠᱚ ᱫᱚᱦᱚ ᱫᱟᱲᱮᱭᱟᱜᱼᱟ, ᱵᱟᱨ ᱢᱚᱛ ᱠᱟᱛᱷᱟ, ᱟᱞᱟᱜᱽ ᱠᱟᱛᱷᱟ ᱠᱚ ᱫᱚᱦᱚ ᱫᱟᱲᱮᱭᱟᱜᱼᱟ, ᱢᱮᱱᱠᱷᱟᱱ ᱱᱚᱣᱟ ᱜᱮ ᱯᱷᱮᱠᱴ ᱠᱟᱛᱷᱟ ᱠᱟᱱᱟ ᱫᱚ᱾ ᱟᱵᱚᱣᱟᱜ ᱞᱟᱦᱟᱱᱛᱤ ᱱᱤᱛᱚᱝ ᱦᱚᱸ ᱡᱷᱟᱲᱠᱷᱚᱸᱰ ᱨᱮ ᱧᱮᱞ ᱵᱤᱱ, ᱡᱷᱟᱲᱠᱷᱚᱸᱰ ᱨᱮ ᱟᱹᱰᱤ ᱜᱟᱱ ᱦᱚᱲ ᱦᱮᱸ, ᱦᱮᱸ᱾ ᱥᱟᱦᱟᱱ ᱟᱹᱠᱷᱨᱤᱧ ᱠᱟᱛᱮᱫ ᱠᱚ ᱟᱹᱥᱩᱞᱚᱜ ᱠᱟᱱᱟ᱾ ᱮᱠᱟᱞ, ᱮᱠᱟᱞ᱾ ᱦᱮᱸ ᱥᱮ? ᱤᱧ ᱥᱮᱱᱟᱧ ᱫᱟᱬᱟ ᱵᱟᱲᱟ ᱟᱠᱟᱹᱧ, ᱮᱠᱫᱚᱢ ᱥᱟᱦᱟᱱ ᱟᱹᱠᱷᱨᱤᱧ ᱠᱟᱛᱮᱫ ᱠᱚᱭᱞᱟ ᱥᱟᱭᱠᱮᱞ ᱨᱮᱠᱚ ᱞᱳᱰ ᱟᱹᱜᱩᱭᱟ, 20-15 ᱠᱤᱞᱳᱢᱤᱴᱟᱨ ᱠᱚ ᱴᱷᱮᱞᱟᱣ ᱠᱟᱜᱼᱟ ᱟᱨ ᱠᱚ ᱟᱹᱜᱩᱭᱟ᱾ ᱚᱱᱟ ᱥᱟᱭᱠᱮᱞ ᱥᱟᱢᱵᱲᱟᱣ ᱦᱚᱸ ᱢᱩᱥᱠᱤᱞ ᱜᱮᱭᱟ᱾ ᱢᱮᱱᱠᱷᱟᱱ ᱩᱱᱟᱹᱜ ᱢᱟᱱᱮ ᱟᱵᱚᱣᱟᱜ ᱢᱩᱠᱷᱭᱚᱢᱚᱱᱛᱨᱤ, ᱟᱵᱚᱨᱮᱱ ᱨᱟᱥᱴᱨᱚᱯᱚᱛᱤ, ᱟᱵᱚᱨᱮᱱ ᱢᱟᱨᱟᱝ ᱢᱟᱨᱟᱝ ᱚᱯᱷᱤᱥᱚᱨ, ᱠᱚᱞᱮᱠᱴᱚᱨ, ᱥᱚᱵ ᱠᱚᱞᱮᱠᱴᱚᱨ, DC ᱮᱢᱟᱱ ᱠᱚᱠᱚ ᱵᱮᱱᱟᱣᱮᱱ ᱨᱮᱦᱚᱸ, ᱞᱟᱦᱟᱱᱛᱤ ᱫᱚ ᱩᱠᱩᱨᱤᱡ? ᱩᱠᱩᱨ, ᱮᱠᱟᱞ, ᱮᱠᱟᱞ᱾ ᱦᱮᱸ ᱥᱮ? ᱞᱟᱦᱟᱱᱛᱤ ᱢᱟ ᱵᱟᱭ ᱧᱮᱞᱚᱜᱚᱜ ᱠᱟᱱ ᱫᱚ᱾ ᱮᱱᱠᱷᱟᱱ ᱫᱚ ᱢᱮᱱ ᱫᱟᱲᱮᱭᱟᱜᱼᱟ ᱟᱵᱚ ᱫᱚ, ᱟᱵᱚᱨᱮᱱ ᱦᱚᱲ ᱠᱚ ᱵᱮᱱᱟᱣ ᱟᱠᱟᱱ ᱨᱮᱦᱚᱸ ᱜᱮ, ᱞᱟᱦᱟᱱᱛᱤ ᱫᱚ ᱵᱟᱭ ᱦᱩᱭ ᱟᱠᱟᱱᱟ ᱟᱵᱚᱣᱟᱜ᱾ ᱟᱪᱪᱷᱟ, ᱱᱩᱭ ᱜᱚᱢᱠᱮ ᱢᱳᱦᱚᱱ ᱪᱚᱨᱚᱱ ᱢᱟᱹᱡᱷᱤ ᱜᱚᱢᱠᱮ ᱚᱸᱰᱮᱱᱤᱡ ᱥᱤᱨᱟᱹ ᱢᱚᱱᱛᱨᱤ ᱵᱮᱱᱟᱣᱮᱱ ᱜᱮᱭᱟ᱾ ᱟᱫᱚ ᱱᱩᱭ ᱦᱟᱸᱜ ᱪᱮᱫ ᱞᱮᱠᱟ ᱠᱮᱯᱟᱥᱤᱴᱤ ᱢᱮᱱᱟᱜ ᱛᱟᱭᱟ ᱡᱮ ᱱᱩᱭ ᱢᱩᱠᱷᱭᱚᱢᱚᱱᱛᱨᱤ ᱵᱮᱱᱟᱣ ᱛᱟᱭᱱᱚᱢ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱠᱚᱣᱟᱜ ᱛᱤᱱᱟᱹᱜ ᱜᱟᱱ ᱩᱛᱱᱟᱹᱣ ᱦᱩᱭᱩᱜ ᱞᱮᱠᱟ ᱢᱚᱱᱮ ᱦᱩᱭᱩᱜ ᱠᱟᱱᱟ? ᱚᱱᱟ ᱢᱟ ᱱᱟᱦᱟᱜ ᱵᱟᱭ ᱞᱟᱹᱭᱚᱜᱚᱜ ᱠᱟᱱᱟ, ᱚᱠᱟ ᱞᱮᱠᱟ ᱩᱛᱱᱟᱹᱣ ᱠᱤᱱ ᱠᱟᱹᱢᱤᱭᱟ, ᱟᱹᱠᱤᱱᱟᱜ ᱵᱚᱱ ᱧᱮᱞᱟ, ᱛᱚᱵᱮ ᱮᱱᱟᱝ ᱫᱮ ᱟᱵᱚ ᱢᱟᱲᱟᱝ ᱠᱷᱚᱱ ᱢᱤᱫᱴᱟᱝ ᱵᱷᱚᱵᱤᱥᱥᱚ ᱵᱟᱬᱤ ᱢᱟ ᱵᱟᱝ ᱜᱟᱱᱚᱜ ᱠᱟᱱᱟ᱾ ᱫᱚ ᱪᱮᱫ ᱦᱚᱸ ᱵᱟᱹᱠᱤᱱ ᱠᱟᱹᱢᱤᱭᱟ, ᱪᱮ ᱠᱟᱹᱢᱤᱭᱟᱠᱤᱱ, ᱚᱱᱟ ᱢᱟ ᱵᱟᱭ ᱞᱟᱹᱭ ᱜᱟᱱᱚᱜᱚᱜ ᱠᱟᱱᱟ᱾ ᱮᱱ ᱨᱮᱦᱚᱸ ᱠᱤᱪᱷᱩ ᱵᱟᱰᱟᱭᱚᱜ ᱠᱟᱱᱟ, ᱡᱩᱫᱤ ᱟᱡᱟᱜ ᱤᱛᱤᱦᱟᱥ ᱵᱚᱱ ᱧᱮᱞᱮᱜᱼᱟ, ᱦᱳᱭ, ᱦᱳᱭ᱾ ᱦᱮᱸ ᱥᱮ? ᱮᱱᱠᱷᱟᱱ ᱢᱟᱲᱟᱝ ᱨᱮ ᱠᱤᱪᱷᱤ ᱵᱟᱝ ᱨᱮᱦᱚᱸ ᱡᱟᱦᱟᱸ ᱰᱤᱥᱴᱨᱤᱠᱴ ᱢᱤᱱᱟᱨᱟᱞ ᱯᱷᱚᱱᱰ ᱢᱮᱱᱛᱮ ᱢᱮᱱᱟᱜᱼᱟ, ᱚᱱᱟᱨᱮ ᱢᱮᱢᱵᱚᱨᱮ ᱛᱟᱦᱮᱸᱜᱼᱟ, ᱮᱢᱮᱞᱮ ᱛᱟᱦᱮᱸ ᱚᱠᱛᱚ ᱨᱮ᱾ ᱚᱱᱟᱨᱮ ᱟᱹᱰᱤᱜᱟᱱ ᱠᱟᱛᱷᱟᱭ ᱨᱟᱠᱟᱵ ᱟᱠᱟᱫ ᱚᱱᱟ ᱢᱤᱴᱤᱝ ᱫᱩᱲᱩᱵ ᱠᱚᱨᱮ᱾ ᱛᱟᱯᱚᱨᱮ ᱦᱚᱲ ᱠᱚᱦᱚᱸ ᱡᱟᱦᱟᱸ ᱠᱚᱨᱮ ᱠᱚ ᱯᱨᱚᱫᱚᱨᱥᱚᱱ ᱵᱟᱲᱟᱭᱮᱫᱼᱟ, ᱚᱱᱟ ᱠᱚᱨᱮ ᱦᱚᱸ ᱥᱟᱢᱤᱞ ᱟᱠᱟᱱᱟᱭ, ᱦᱚᱲ ᱥᱟᱞᱟᱜ ᱡᱩᱲᱟᱹᱣ ᱨᱮ ᱥᱟᱨᱟᱫᱤᱱᱮ ᱛᱟᱦᱮᱸ ᱠᱟᱱᱟ᱾ ᱟᱪᱪᱷᱟ᱾ ᱦᱮᱸ, ᱡᱮ ᱞᱟᱜᱟᱛᱟᱨ ᱮ ᱛᱟᱦᱮᱸ ᱠᱟᱱᱟ᱾ ᱱᱚᱛᱮ ᱠᱷᱟᱫᱟᱱ ᱮᱨᱤᱭᱟ ᱠᱚ ᱦᱩᱭᱩᱜ, ᱚᱱᱟ ᱮᱨᱤᱭᱟ ᱠᱚᱦᱚᱸ ᱥᱮᱱ ᱠᱟᱛᱮᱫ ᱢᱤᱫᱴᱟᱝ ᱮ ᱚᱵᱷᱤᱡᱳᱜᱽ ᱟᱯᱚᱛᱛᱤ ᱟᱹᱜᱩ ᱟᱠᱟᱫ ᱟᱭ᱾ ᱦᱚᱲ ᱠᱚᱠᱚ ᱟᱱᱫᱳᱞᱚᱱᱮᱫᱼᱟ ᱡᱟᱦᱟᱸ ᱨᱮ, ᱚᱸᱰᱮ ᱦᱚᱸᱭ ᱥᱟᱢᱤᱞ ᱟᱠᱟᱱ ᱜᱮᱭᱟ᱾ ᱟᱨ ᱚᱱᱟ ᱰᱤᱮᱢᱮᱯᱷ ᱯᱷᱚᱱᱰ ᱠᱚᱢᱤᱴᱤ ᱫᱩᱯᱲᱩᱵ ᱨᱮᱦᱚᱸ ᱞᱟᱜᱟᱛᱟᱨ ᱠᱟᱛᱷᱟᱭ ᱨᱟᱠᱟᱵ ᱟᱠᱟᱫ ᱫᱚ, ᱛᱤᱱᱟᱹᱜ ᱯᱮ ᱠᱟᱹᱢᱤᱭᱮᱫᱼᱟ, ᱵᱟᱯᱮ ᱠᱟᱹᱢᱤᱭᱮᱫᱼᱟ, ᱚᱱᱟ ᱚᱠᱟ ᱨᱮᱯᱮ ᱠᱟᱹᱢᱤ ᱠᱮᱜᱼᱟ, ᱱᱚᱝᱠᱟ ᱟᱡᱟᱜ ᱨᱮᱠᱚᱨᱰ ᱢᱮᱱᱟᱜᱼᱟ ᱚᱱᱟ ᱠᱚ᱾ ᱦᱮᱸ ᱪᱮ, ᱠᱤᱪᱷᱤ ᱟᱥᱟᱜ ᱠᱟᱱᱟ, ᱠᱤᱪᱷᱤ ᱵᱷᱟᱹᱞᱟᱹᱭ ᱦᱩᱭᱩᱜᱼᱟ ᱟᱹᱫᱤᱵᱟᱹᱥᱤ ᱠᱚᱣᱟᱜ᱾ ᱟᱨ ᱱᱤᱛᱚᱝ ᱦᱚᱞᱟ ᱨᱤᱥᱮᱱᱴᱞᱤ ᱟᱡᱟᱜ ᱵᱚᱭᱟᱱ ᱧᱮᱞᱮᱫ ᱠᱷᱟᱱ ᱵᱟᱲᱟᱭᱚᱜ ᱠᱟᱱᱟ ᱫᱚ ᱟᱹᱫᱤᱵᱟᱹᱥᱤ ᱤᱫᱤ ᱠᱟᱛᱮᱫ ᱮ ᱞᱟᱹᱭ ᱟᱠᱟᱫᱼᱟ᱾ ᱟᱪᱪᱷᱟ᱾ ᱟᱹᱫᱤᱵᱟᱹᱥᱤᱭᱟᱜ ᱡᱟᱦᱟᱸ ᱢᱟᱱᱮ ᱡᱚᱞ ᱡᱚᱝᱜᱚᱞ ᱡᱚᱢᱤᱱ ᱪᱮᱛᱟᱱ ᱨᱮ ᱚᱫᱷᱤᱠᱟᱨ ᱱᱤᱦᱟᱹᱛᱤ ᱠᱚ ᱧᱟᱢᱟ᱾ ᱱᱚᱣᱟ ᱠᱟᱛᱷᱟᱭ ᱞᱟᱹᱭᱮᱜᱼᱟ᱾ ᱟᱨ ᱟᱹᱫᱤᱵᱟᱹᱥᱤ ᱮᱨᱤᱭᱟ ᱨᱮ ᱟᱹᱰᱤ ᱜᱟᱱ ᱚᱯᱚᱦᱚᱧᱪᱚ ᱮᱨᱤᱭᱟ ᱞᱮᱠᱟ ᱢᱮᱱᱟᱜ ᱟᱠᱟᱫ, ᱡᱟᱦᱟᱸ ᱨᱮ ᱠᱚᱨᱮᱱᱴ ᱵᱟᱹᱱᱩᱜ ᱟᱠᱟᱫ, ᱫᱟᱜ ᱨᱮᱱᱟᱜ ᱥᱚᱢᱚᱥᱥᱟ ᱢᱮᱱᱟᱜ ᱟᱠᱟᱫ, ᱚᱱᱟ ᱟᱡ ᱜᱮ ᱱᱟᱦᱟᱜ ᱞᱟᱹᱭᱮᱜᱼᱟ, ᱢᱮᱱᱟᱜ ᱟᱠᱟᱫ᱾ ᱟᱨ ᱚᱱᱟ ᱠᱚ ᱟᱹᱰᱤ ᱞᱚᱜᱚᱱ ᱛᱮ ᱞᱚᱜᱚᱱ ᱡᱮᱛᱮ ᱥᱩᱵᱤᱫᱷᱟ ᱠᱚ ᱧᱟᱢᱟ, ᱚᱱᱟ ᱠᱟᱛᱷᱟ ᱟᱡ ᱮᱱᱟᱭ ᱤᱱᱴᱟᱨᱵᱷᱤᱭᱩ ᱨᱮ ᱛᱟᱭ ᱧᱮᱞᱮᱫ ᱠᱷᱟᱱ ᱵᱟᱲᱟᱭᱚᱜ ᱠᱟᱱᱟ, ᱵᱩᱡᱷᱟᱹᱜ ᱠᱟᱱᱟ ᱠᱤᱪᱷᱤ ᱡᱟ ᱦᱳ ᱠᱟᱹᱢᱤ ᱞᱮᱠᱟᱭ ᱵᱩᱡᱷᱟᱹᱜ ᱠᱟᱱᱟ᱾ ᱟᱫᱚ ᱚᱱᱟ ᱧᱮᱞ ᱜᱮ ᱢᱟᱲᱟᱝ ᱥᱮᱫ ᱪᱮᱫ ᱦᱩᱭᱩᱜ ᱠᱟᱱᱟ ᱱᱟᱦᱟᱜ᱾ ᱟᱹᱰᱤ ᱜᱚᱨᱚᱵᱽ ᱨᱮᱱᱟᱜ ᱠᱟᱛᱷᱟ ᱠᱟᱱ ᱜᱮᱭᱟ ᱟᱵᱚ ᱥᱟᱱᱛᱟᱲ ᱠᱚ ᱤᱫᱤ ᱠᱟᱛᱮᱫ ᱦᱚᱸ, ᱡᱮ ᱟᱵᱚ ᱩᱲᱤᱥᱥᱟ ᱯᱚᱱᱚᱛ ᱨᱮ ᱯᱳᱭᱞᱳ ᱫᱷᱟᱣ ᱢᱤᱫᱴᱮᱱ ᱥᱟᱱᱛᱟᱲ ᱟᱵᱚᱨᱮᱱ ᱥᱤᱨᱟᱹ ᱢᱚᱱᱛᱨᱤ ᱵᱮᱱᱟᱣ ᱮᱱ ᱛᱟᱵᱚᱱᱟ᱾ ᱟᱨ ᱚᱱᱟ ᱮᱸᱜᱮᱞ ᱛᱮᱢᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱫᱚ ᱱᱚᱝᱠᱟ ᱦᱚᱸ ᱟᱭᱢᱟ ᱧᱮᱞ ᱟᱠᱟᱱᱟ, ᱡᱷᱟᱲᱠᱷᱚᱸᱰ, ᱵᱤᱦᱟᱨ, ᱩᱲᱤᱥᱥᱟ ᱥᱮ ᱟᱵᱚ ᱯᱚᱥᱪᱤᱢ ᱵᱟᱝᱞᱟ ᱯᱚᱱᱚᱛ ᱠᱷᱚᱱᱟᱜ ᱦᱚᱸ ᱡᱮ ᱱᱩᱭ ᱵᱤᱡᱮᱯᱤ ᱫᱚᱞ ᱮᱱᱛᱮᱫ ᱢᱤᱫᱴᱮᱱ ᱮᱴᱟᱜ ᱨᱚᱠᱚᱢ ᱫᱚᱞ ᱢᱮᱱᱛᱮ, ᱡᱮᱢᱚᱱ ᱫᱷᱚᱨᱚᱢ ᱤᱫᱤ ᱠᱟᱛᱮᱫ ᱟᱨᱠᱤ, ᱥᱩᱫᱷᱩ ᱟᱵᱚ ᱥᱟᱱᱛᱟᱲ ᱢᱩᱫᱽ ᱨᱮᱫᱚ ᱵᱟᱝ, ᱮᱴᱟᱜ ᱮᱴᱟᱜ ᱜᱟᱛᱟᱠ ᱨᱮᱱ ᱦᱚᱲ ᱠᱚᱦᱚᱸ ᱫᱷᱚᱨᱚᱢ ᱤᱫᱤ ᱠᱟᱛᱮᱫ ᱱᱩᱭ ᱥᱟᱝ ᱟᱹᱰᱤ ᱨᱟᱯᱟᱪᱟᱜ ᱪᱟᱹᱞᱩᱜᱼᱟ᱾ ᱟᱫᱚ ᱱᱚᱜᱼᱚ ᱱᱚᱝᱠᱟᱱᱟᱜ ᱯᱚᱨᱤᱥᱛᱷᱤᱛᱤ ᱨᱮ ᱚᱠᱟ ᱞᱮᱠᱟ ᱵᱩᱡᱩᱜ ᱠᱟᱱᱟ? ᱪᱮᱫᱟᱜ ᱵᱟᱝᱢᱟ ᱩᱲᱤᱥᱥᱟ ᱠᱷᱚᱱ ᱦᱚᱸ ᱟᱯᱚᱛᱛᱤ ᱨᱟᱠᱟᱵ ᱠᱟᱱ ᱛᱟᱦᱮᱸᱫ ᱡᱮ ᱡᱟᱦᱟᱸᱭ ᱵᱤᱡᱮᱯᱤ ᱠᱚ ᱠᱚᱨᱟᱣ ᱮᱫᱟ, ᱱᱩᱠᱩ ᱫᱚ ᱚᱱᱫᱷᱚ ᱵᱷᱚᱠᱛᱚ ᱠᱟᱱᱟ ᱠᱚ, ᱱᱩᱠᱩ ᱫᱚ ᱩᱜᱽᱨᱚ ᱦᱤᱱᱫᱩᱛᱛᱚᱵᱟᱫᱤᱭᱟᱜ ᱠᱚ ᱯᱨᱚᱪᱟᱨᱟᱠᱚ, ᱟᱨᱮᱥᱮᱥ ᱟᱜ ᱢᱚᱛᱟᱫᱚᱨᱥᱚ ᱛᱮᱠᱚ ᱪᱟᱞᱟᱜᱼᱟ᱾ ᱟᱫᱚ ᱱᱚᱜᱼᱚ ᱱᱚᱣᱟ ᱮᱝᱜᱮᱞ ᱚᱠᱟ ᱞᱮᱠᱟ ᱚᱸᱰᱮ ᱩᱲᱤᱥᱥᱟ ᱨᱮᱱ ᱦᱚᱲ ᱠᱚ ᱧᱮᱞᱮᱜᱼᱟ? ᱦᱚᱸ, ᱢᱮᱱᱮᱫ ᱞᱤᱧ, ᱱᱚᱰᱮ ᱧᱮᱞ ᱵᱤᱱ, ᱱᱚᱰᱮ 25 ᱵᱚᱨᱥᱚ ᱦᱩᱭᱱᱟ ᱵᱤᱡᱮᱰᱤ ᱥᱚᱨᱠᱟᱨᱮ ᱥᱟᱥᱚᱱ ᱞᱮᱜᱼᱟ, ᱵᱤᱡᱩ ᱡᱚᱱᱛᱟ ᱫᱚᱞ᱾ ᱦᱮᱸ, ᱦᱮᱸ᱾ ᱦᱮᱸ ᱪᱮ? ᱩᱱᱤ 25 ᱵᱚᱨᱥᱚ ᱥᱟᱥᱚᱱ ᱵᱷᱤᱛᱤᱨ ᱨᱮ ᱦᱚᱲ ᱱᱚᱣᱟ ᱠᱚ ᱵᱷᱟᱹᱵᱤ ᱠᱮᱜᱼᱟ ᱫᱚ, ᱢᱟᱱᱮ, ᱵᱤᱡᱮᱰᱤ ᱠᱷᱚᱱᱟᱜ ᱵᱮᱥ ᱮ ᱥᱟᱥᱚᱱᱟ ᱵᱤᱡᱮᱯᱤ᱾ ᱦᱚᱲ ᱱᱚᱣᱟ ᱵᱷᱟᱹᱵᱤ ᱠᱟᱛᱮ ᱱᱤᱛᱚᱝ ᱱᱚᱜᱼᱚᱭ ᱱᱟᱦᱟᱜ 25 ᱵᱚᱨᱥᱚ ᱛᱟᱭᱚᱢ ᱢᱤᱫᱴᱟᱝ ᱢᱮᱡᱚᱨᱤᱴᱤ ᱠᱚ ᱮᱢᱟᱫ ᱫᱮᱭᱟ ᱵᱤᱡᱮᱯᱤ ᱠᱮ᱾ ᱦᱮᱸ ᱪᱮ, ᱵᱤᱡᱮᱯᱤ ᱠᱮ ᱢᱤᱫᱴᱟᱝ ᱢᱮᱡᱚᱨᱤᱴᱤ ᱠᱚ ᱮᱢᱟᱫ ᱫᱮᱭᱟ᱾ ᱚᱫᱚᱨ ᱥᱴᱮᱴ ᱨᱮ ᱵᱤᱡᱮᱯᱤ ᱪᱮᱫ ᱮ ᱪᱮᱠᱟᱭᱟ, ᱪᱮᱫ ᱵᱟᱭ ᱪᱮᱠᱟᱭᱟ, ᱚᱱᱟ ᱡᱤᱱᱤᱥ ᱠᱚ ᱵᱟᱠᱚ ᱧᱮᱞᱮᱜᱼᱟ᱾ ᱦᱮᱸ ᱪᱮ, ᱩᱱᱟᱹᱜ ᱱᱚᱡᱚᱨ ᱵᱟᱹᱱᱩᱜ ᱟᱠᱟᱫ᱾ ᱡᱟᱦᱟᱸ ᱞᱮᱠᱟ ᱟᱵᱚ ᱡᱩᱫᱤ ᱱᱮᱥᱱᱟᱞ ᱞᱮᱵᱮᱞ ᱠᱟᱛᱷᱟ ᱵᱚ ᱢᱮᱱᱟ, ᱟᱵᱚ ᱢᱟᱱᱮ ᱡᱟᱛᱤᱭᱚ ᱥᱛᱚᱨ ᱨᱮᱱᱟᱝ ᱯᱚᱞᱤᱴᱤᱠᱥ, ᱦᱮᱸ ᱪᱮ, ᱮᱱᱠᱷᱟᱱ ᱧᱮᱞᱮᱫ ᱟᱵᱚ ᱜᱚᱴᱟ ᱯᱟᱲᱟ ᱜᱮ ᱵᱤᱡᱮᱯᱤ ᱥᱚᱝᱵᱤᱫᱷᱟᱱ ᱵᱚᱫᱚᱞ ᱨᱮᱱᱟᱝ ᱠᱟᱛᱷᱟᱭ ᱨᱚᱲᱮᱫ ᱛᱟᱦᱮᱸᱫ᱾ ᱥᱚᱝᱵᱤᱫᱷᱟᱱ ᱠᱚᱠᱚ ᱟᱛᱟᱨ ᱠᱮᱜᱼᱟ, ᱮᱱ ᱨᱮᱦᱚᱸ ᱩᱱᱠᱩ ᱪᱮᱛᱟᱱ ᱨᱮ ᱠᱟᱨᱡᱟᱱᱩᱥᱴᱷᱟᱱ ᱵᱟᱭ ᱦᱩᱭ ᱞᱮᱱᱟ᱾ ᱟᱹᱰᱤᱜᱟᱱ ᱥᱳᱥᱟᱞ ᱮᱠᱴᱤᱵᱷᱤᱥᱴ ᱡᱮᱞ ᱨᱮᱠᱚ ᱥᱟᱢᱵᱟᱣ ᱠᱮᱫ ᱠᱚᱣᱟ, ᱟᱹᱰᱤᱜᱟᱱ ᱯᱨᱚᱯᱷᱮᱥᱚᱨ, ᱞᱮᱠᱪᱚᱨ ᱚᱨᱵᱟᱱ ᱱᱚᱠᱥᱚᱞ ᱧᱩᱛᱩᱢ ᱛᱮ ᱡᱮᱞ ᱨᱮᱠᱚ ᱥᱟᱢᱵᱟᱣ ᱠᱮᱫ ᱠᱚᱣᱟ᱾ ᱨᱤᱥᱮᱱᱴᱞᱤ ᱪᱷᱚᱛᱤᱥᱜᱚᱲ ᱨᱮ ᱵᱤᱡᱮᱯᱤ ᱥᱚᱨᱠᱟᱨ ᱦᱮᱡ ᱮᱱ ᱛᱟᱭᱚᱢ 10-12 ᱡᱚᱱ ᱱᱤᱨᱤᱦᱚ ᱟᱹᱫᱤᱵᱟᱹᱥᱤ ᱦᱚᱲ ᱠᱚ ᱢᱟᱣᱵᱟᱫᱤ ᱧᱩᱛᱩᱢ ᱛᱮᱠᱚ ᱜᱚᱡ ᱠᱮᱫ ᱠᱚᱣᱟ᱾ ᱱᱚᱝᱠᱟ ᱟᱹᱰᱤᱜᱟᱱ ᱡᱤᱱᱤᱥ ᱧᱮᱞ ᱟᱠᱟᱱᱟ᱾ ᱡᱮᱦᱮᱛᱩ ᱱᱚᱰᱮ ᱪᱮᱫ ᱞᱮᱠᱟ ᱦᱩᱭᱩᱜᱼᱟ, ᱚᱱᱟ ᱢᱟ ᱱᱟᱦᱟᱜ ᱵᱟᱭ ᱞᱟᱹᱭᱚᱜᱚᱜ ᱠᱟᱱᱟ, ᱦᱤᱡᱩᱜ ᱠᱟᱱ ᱫᱤᱱ ᱨᱮᱜᱮ ᱵᱟᱲᱟᱭᱚᱜᱼᱟ᱾ ᱮᱱ ᱨᱮᱦᱚᱸ ᱱᱤᱱᱟᱹᱜ ᱚᱱᱩᱢᱟᱱᱚᱜ ᱠᱟᱱᱟ ᱫᱚ, ᱢᱤᱫᱴᱟᱝ ᱢᱳᱦᱚᱱ ᱢᱟᱹᱡᱷᱤ ᱡᱮᱦᱮᱛᱩ ᱥᱟᱫᱷᱟᱨᱚᱱ ᱯᱚᱨᱤᱵᱟᱨ ᱠᱷᱚᱱᱮ ᱪᱟᱞᱟᱜ ᱠᱟᱱᱟ, ᱠᱤᱪᱷᱤ ᱦᱚᱲᱟᱜ ᱵᱮᱱᱤᱯᱷᱤᱴ ᱫᱚ ᱦᱩᱭᱩᱜ ᱜᱮᱭᱟ ᱱᱟᱦᱟᱜ, ᱟᱵᱚ ᱠᱚᱣᱟᱜ ᱵᱮᱱᱤᱯᱷᱤᱴ ᱫᱚ᱾ ᱮᱠᱟᱞ, ᱱᱚᱣᱟ ᱮᱠᱟᱞ᱾ ᱟᱥᱚᱜ ᱠᱟᱱᱟ᱾ ᱦᱮᱸ, ᱦᱮᱸ᱾ ᱟᱫᱚ ᱡᱟᱦᱟᱸ ᱤᱧ ᱠᱩᱠᱞᱤ ᱦᱟᱸᱜ ᱤᱧ ᱫᱚᱦᱚᱭᱮᱫ ᱛᱟᱦᱮᱸᱫ, ᱚᱱᱟ ᱫᱚ ᱦᱩᱭᱩᱜ ᱠᱟᱱᱟ ᱡᱮ ᱫᱷᱚᱨᱚᱢ ᱤᱫᱤ ᱠᱟᱛᱮ ᱱᱩᱠᱩ ᱢᱤᱫᱴᱮᱱ ᱫᱷᱚᱨᱚᱢ ᱵᱤᱥᱮᱥ ᱨᱮᱱᱟᱜ ᱠᱟᱹᱢᱤ ᱦᱚᱨᱟ ᱛᱮᱠᱚ ᱞᱟᱦᱟ ᱪᱟᱞᱟᱜ ᱠᱟᱱᱟ᱾ ᱦᱮᱸ, ᱡᱟᱦᱟᱸ ᱫᱚ ᱟᱨᱮᱥᱮᱥ ᱥᱮ ᱢᱳᱦᱚᱱ ᱵᱷᱟᱜᱽᱵᱚᱛᱟᱜ ᱠᱟᱛᱷᱟ ᱛᱮ ᱟᱭᱢᱟ ᱜᱟᱱ ᱜᱮ ᱫᱩᱲᱩᱵ ᱛᱤᱸᱜᱩᱜ ᱟᱠᱚ᱾ ᱟᱫᱚ ᱱᱚᱜᱼᱚ ᱱᱚᱣᱟ ᱮᱸᱜᱮᱞ ᱛᱮ ᱚᱸᱰᱮᱱ ᱠᱚ ᱦᱚᱲ ᱦᱚᱸᱠᱚ ᱠᱤᱪᱷᱤ ᱦᱚᱲ ᱠᱚ ᱟᱯᱚᱛᱛᱤᱭᱮᱫ ᱛᱟᱦᱮᱸᱫ ᱥᱮ ᱵᱤᱨᱳᱫᱮᱫ ᱛᱟᱦᱮᱸᱫ ᱠᱚ, ᱡᱟᱦᱟᱸ ᱫᱚ ᱡᱮ ᱱᱩᱠᱩ ᱫᱚ ᱦᱤᱱᱫᱩ ᱥᱚᱝᱜᱚᱴᱷᱚᱱ ᱠᱟᱱᱟ ᱠᱚ, ᱦᱤᱱᱫᱩ ᱠᱚᱣᱟᱜ ᱜᱮ ᱠᱟᱛᱷᱟ ᱠᱚ ᱡᱟᱹᱥᱛᱤ ᱠᱚ ᱯᱨᱚᱪᱟᱨ ᱯᱨᱚᱥᱟᱨ ᱛᱟᱠᱚᱣᱟ᱾ ᱟᱫᱚ ᱱᱚᱜᱼᱚ ᱱᱚᱣᱟ ᱮᱸᱜᱮᱞ ᱚᱠᱟ ᱞᱮᱠᱟ ᱠᱚ ᱧᱮᱞᱮᱫᱟ ᱥᱟᱫᱷᱟᱨᱚᱱ ᱦᱚᱲ ᱠᱚ, ᱥᱮ ᱚᱱᱟ ᱫᱚᱠᱚ ᱦᱟᱯᱮᱫ ᱦᱟᱛᱟᱲᱟᱜ ᱠᱟᱱᱟ? ᱧᱮᱞ ᱵᱤᱱ, ᱚᱱᱟ ᱱᱤᱛᱚᱝ ᱪᱟᱨᱪᱟ ᱨᱮ ᱵᱟᱹᱱᱩᱜ ᱟᱠᱟᱫᱼᱟ, ᱡᱮᱦᱮᱛᱩ ᱢᱤᱫᱴᱟᱝ ᱟᱵᱚ ᱵᱷᱤᱛᱤᱨ ᱠᱷᱚᱱᱮ ᱢᱩᱠᱷᱭᱚᱢᱚᱱᱛᱨᱤ ᱠᱟᱱᱟ, ᱦᱚᱲ ᱟᱹᱰᱤ ᱨᱟᱹᱥᱠᱟᱹ ᱨᱮ ᱢᱮᱱᱟᱜ ᱠᱚᱣᱟ, ᱟᱹᱰᱤ ᱜᱚᱨᱵᱚ ᱠᱚ ᱟᱹᱭᱠᱟᱹᱣ ᱮᱫᱟ᱾ ᱮᱠᱟᱞ, ᱮᱠᱟᱞ᱾ ᱢᱮᱱᱠᱷᱟᱱ ᱡᱟᱦᱟᱸ ᱟᱵᱚ ᱫᱷᱚᱨᱚᱢ ᱨᱮᱱᱟᱝ ᱠᱟᱛᱷᱟ ᱡᱟᱦᱟᱸ ᱵᱚ ᱢᱮᱱᱮᱜᱼᱟ, ᱚᱱᱟ ᱢᱟ ᱢᱟᱲᱟᱝ ᱟᱹᱰᱤ ᱫᱷᱟᱣ ᱟᱱᱫᱳᱞᱚᱱ ᱜᱮ ᱦᱩᱭᱮᱱᱟ, ᱳᱰᱤᱥᱟ ᱨᱮ ᱜᱚᱴᱟ ᱯᱟᱲᱟ ᱜᱮ ᱦᱩᱭᱱᱟ, ᱮᱱᱛᱮ ᱨᱮᱦᱚᱸ ᱥᱚᱨᱠᱟᱨ ᱵᱟᱭ ᱟᱸᱡᱚᱢ ᱞᱮᱜᱼᱟ ᱪᱮ ᱵᱟᱭ ᱢᱟᱱᱟᱣ ᱵᱟᱛᱟᱣ ᱞᱮᱜᱼᱟ᱾ ᱱᱤᱛᱚᱝ ᱧᱮᱞ ᱜᱮ, ᱦᱮᱸ ᱡᱮ ᱱᱟᱣᱟ ᱥᱚᱨᱠᱟᱨ ᱦᱮᱡ ᱮᱱᱟ, ᱵᱤᱡᱮᱯᱤ ᱥᱟᱥᱚᱱ ᱨᱮ ᱦᱮᱡ ᱮᱱᱟᱭ᱾ ᱱᱤᱛᱚᱝ ᱢᱟ ᱱᱟᱜ ᱱᱚᱜᱼᱚᱭ ᱱᱟᱣᱟ ᱜᱮ ᱦᱮᱡ ᱟᱠᱟᱱᱟᱭ᱾ ᱪᱮ ᱟᱡᱟᱜ ᱢᱟᱱᱮ ᱢᱮᱢᱳᱨᱮᱱᱰᱟᱢ ᱮᱢ ᱠᱚᱦᱚᱸ ᱵᱟᱭ ᱧᱮᱞ ᱧᱟᱢ ᱜᱚᱫ ᱟᱠᱟᱱᱟ ᱪᱮ ᱵᱟᱭ ᱧᱮᱞ ᱜᱚᱫ ᱟᱠᱟᱱᱟ ᱦᱟᱸᱜ᱾ ᱦᱩᱞ ᱢᱟᱦᱟ ᱠᱚᱨᱮ ᱠᱷᱚᱱ ᱯᱟᱞᱮᱫ ᱧᱮᱞᱚᱜᱚᱜᱼᱟ, ᱢᱮᱢᱳᱨᱮᱱᱰᱟᱢ ᱮᱢ ᱠᱚ ᱵᱤᱡᱮᱯᱤ ᱥᱚᱨᱠᱟᱨ ᱴᱷᱮᱱ ᱠᱚ ᱮᱢᱟ᱾ ᱮᱱᱠᱷᱟᱱ ᱚᱱᱟ ᱵᱟᱭ ᱞᱟᱹᱭᱚᱜᱚᱜ ᱠᱟᱱᱟ, ᱦᱚᱭᱛᱳ ᱮᱢ ᱦᱚᱸᱭ ᱫᱟᱲᱮᱭᱟᱜᱼᱟ᱾ ᱦᱮᱸ ᱥᱮ, ᱢᱤᱫᱴᱟᱝ ᱦᱚᱲ ᱠᱚᱣᱟᱜ ᱢᱟᱱᱮ ᱯᱟᱹᱛᱭᱟᱹᱣ ᱦᱤᱡᱩᱜ ᱞᱟᱹᱜᱤᱫ, ᱦᱚᱲᱟᱜ, ᱟᱵᱚ ᱦᱚᱲᱟᱜ ᱢᱟᱱᱮ ᱟᱡ ᱯᱨᱚᱛᱤ, ᱟᱡ ᱥᱟᱞᱟᱜ ᱮ ᱫᱚᱦᱚ ᱠᱚ ᱞᱟᱹᱜᱤᱫ ᱦᱚᱭᱛᱳ ᱯᱟᱨᱤᱛ ᱠᱟᱛᱮ ᱮᱢ ᱦᱚᱸᱭ ᱫᱟᱲᱮᱭᱟᱜᱼᱟ᱾ ᱢᱟᱨᱟᱝ ᱠᱟᱛᱷᱟ ᱵᱟᱝ ᱠᱟᱱᱟ᱾ ᱮᱠᱟᱞ, ᱮᱠᱟᱞ, ᱮᱠᱟᱞ᱾ ᱟᱪᱪᱷᱟ, ᱟᱭᱢᱟ ᱡᱟᱭᱜᱟ ᱨᱮᱜᱮ ᱧᱮᱞ ᱟᱠᱟᱱᱟ, ᱱᱚᱣᱟ ᱡᱟᱦᱟᱸ ᱴᱚᱴᱷᱟ, ᱠᱮᱣᱡᱷᱚᱨ ᱴᱚᱴᱷᱟ ᱥᱮ ᱯᱚᱥᱪᱤᱢ ᱩᱲᱤᱥᱥᱟ ᱡᱟᱦᱟᱸ ᱫᱚ, ᱯᱚᱥᱪᱤᱢ ᱱᱟᱠᱷᱟ, ᱱᱚᱣᱟ ᱨᱮ ᱟᱭᱢᱟ ᱡᱟᱭᱜᱟ ᱨᱮᱜᱮ ᱨᱟᱥᱛᱟ ᱜᱷᱟᱴ ᱠᱚ ᱚᱱᱩᱱᱱᱚᱭᱚᱱ, ᱡᱟᱦᱟᱸ ᱫᱚ ᱢᱟᱱᱮ ᱩᱱᱱᱚᱭᱚᱱ ᱵᱟᱝ ᱥᱮᱴᱮᱨ ᱟᱠᱟᱱᱟ᱾ ᱟᱫᱚ ᱱᱩᱭ ᱢᱟ ᱦᱟᱸᱜ ᱚᱱᱠᱟᱭ ᱯᱨᱚᱛᱤᱥᱨᱩᱛᱤ ᱮᱢᱮᱜᱼᱟᱭ ᱥᱮ ᱚᱱᱠᱟ ᱚᱱᱟ ᱠᱚ ᱠᱟᱛᱷᱟ ᱦᱟᱸᱜ ᱮ ᱨᱚᱲᱮᱜᱼᱟᱭ᱾ ᱟᱵᱚᱣᱟᱜ ᱚᱱᱟ ᱠᱚ ᱛᱤᱱᱟᱹᱜ ᱜᱟᱱ ᱯᱩᱨᱚᱱᱚᱜ ᱞᱮᱠᱟ ᱢᱚᱱᱮ ᱦᱩᱭᱩᱜ ᱠᱟᱱ ᱛᱟᱢᱟ ᱟᱢᱟᱜ? ᱦᱮᱸ, ᱢᱚᱱᱮ ᱫᱚ ᱦᱩᱭᱩᱜ ᱠᱟᱱ ᱜᱮᱭᱟ ᱠᱤᱪᱷᱤ ᱯᱩᱨᱚᱱᱚᱜ ᱞᱮᱠᱟ ᱜᱮ᱾ ᱦᱮᱸ, ᱠᱤᱪᱷᱤ ᱵᱟᱝ ᱨᱮᱦᱚᱸ 50% ᱜᱟᱱ ᱫᱚ ᱯᱩᱨᱚᱱᱚᱜ ᱞᱮᱠᱟ ᱢᱚᱱᱮᱜ ᱠᱟᱱᱟ᱾ ᱪᱮᱫ ᱞᱮᱠᱟᱨᱮ, ᱡᱮᱦᱮᱛᱩ ᱱᱩᱭ ᱢᱤᱫᱴᱟᱝ ᱥᱟᱫᱷᱟᱨᱚᱱ ᱦᱚᱲ ᱵᱷᱤᱛᱤᱨ ᱠᱷᱚᱱᱮ ᱵᱤᱞᱚᱝ ᱮᱜᱼᱟ, ᱟᱨ ᱨᱤᱥᱮᱱᱴᱞᱤ ᱦᱚᱞᱟ ᱜᱮ ᱡᱟᱦᱟᱸ ᱞᱮᱠᱟ ᱟᱡᱟᱜ ᱧᱩᱛᱩᱢ ᱵᱟᱠᱚ ᱵᱤᱡᱮᱯᱤᱭᱟᱜ ᱫᱩᱯᱲᱩᱵ ᱨᱮᱠᱚ ᱢᱟᱱᱮ ᱴᱷᱟᱹᱣᱠᱟᱹ ᱠᱮᱜᱼᱟ, ᱟᱫᱚ ᱱᱩᱭ ᱵᱚ ᱢᱩᱠᱷᱭᱚᱢᱚᱱᱛᱨᱤᱭᱟ, ᱤᱱᱟᱹ ᱛᱟᱭᱚᱢ ᱜᱮ ᱮᱮᱱᱟᱭ ᱤᱱᱴᱟᱨᱵᱷᱤᱭᱩ ᱮᱢ ᱞᱮᱜᱼᱟ᱾ ᱚᱸᱰᱮ ᱞᱟᱹᱭᱮᱜᱼᱟᱭ ᱟᱹᱰᱤᱜᱟᱱ ᱱᱚᱝᱠᱟᱱ ᱡᱟᱭᱜᱟ ᱢᱮᱱᱟᱜᱼᱟ, ᱡᱮ ᱨᱮᱵᱮᱱ ᱠᱟᱱᱟ, ᱟᱹᱰᱤᱜᱟᱱ ᱱᱚᱝᱠᱟᱱ ᱡᱟᱭᱜᱟ ᱢᱮᱱᱟᱜᱼᱟ ᱡᱟᱦᱟᱸ ᱨᱮ ᱠᱚᱨᱮᱱᱴ ᱵᱟᱹᱱᱩᱜᱼᱟ, ᱫᱟᱜ ᱨᱮᱱᱟᱜ ᱥᱩᱵᱤᱫᱷᱟ ᱵᱟᱹᱱᱩᱜᱼᱟ, ᱦᱚᱨ ᱰᱟᱦᱟᱨ ᱵᱟᱹᱱᱩᱜᱼᱟ᱾ ᱦᱮᱸ ᱪᱮ, ᱚᱱᱟ ᱠᱚ ᱡᱮᱛᱮᱧ ᱟᱹᱰᱤ ᱞᱚᱜᱚᱱ ᱠᱟᱹᱢᱤ ᱦᱩᱭᱩᱜᱼᱟ ᱢᱮᱱᱛᱮ ᱞᱟᱹᱭ ᱟᱠᱟᱫᱼᱟᱭ᱾ ᱵᱟᱲᱟᱭᱚᱜ ᱠᱟᱱᱟ ᱠᱤᱪᱷᱤ ᱫᱚ ᱦᱩᱭᱩᱜ ᱜᱮᱭᱟ, ᱵᱮᱱᱤᱯᱷᱤᱴ ᱠᱚ ᱧᱟᱢ ᱜᱮᱭᱟ ᱦᱚᱲ᱾ ᱟᱪᱪᱷᱟ, ᱟᱵᱚ ᱪᱤᱠᱤ ᱨᱮᱱᱟᱜ ᱥᱮ ᱥᱟᱱᱛᱟᱲᱤ ᱛᱮ ᱱᱚᱰᱮ ᱦᱟᱸᱜ ᱯᱚᱥᱪᱤᱢ ᱵᱟᱝᱞᱟ ᱯᱚᱱᱚᱛ ᱨᱮᱫᱚ ᱟᱹᱰᱤ ᱡᱳᱨᱥᱳᱨ ᱜᱮ ᱚᱞᱚᱜ ᱯᱟᱲᱦᱟᱣ ᱦᱩᱭᱩᱜ ᱠᱟᱱᱟ᱾ ᱟᱨ ᱱᱚᱣᱟ ᱨᱮ ᱟᱹᱰᱤ ᱥᱠᱩᱞ, ᱠᱚᱞᱮᱡᱽ, ᱤᱭᱩᱱᱤᱵᱷᱟᱨᱥᱤᱴᱤ ᱫᱷᱟᱹᱨᱤᱡ ᱱᱚᱰᱮ ᱯᱟᱲᱦᱟᱣ ᱦᱩᱭᱩᱜ ᱠᱟᱱᱟ᱾ ᱢᱮᱱᱠᱷᱟᱱ ᱱᱚᱰᱮ ᱯᱚᱥᱪᱤᱢ ᱵᱟᱝᱞᱟ ᱨᱮᱦᱚᱸ ᱥᱟᱱᱛᱟᱲᱤ ᱥᱤᱠᱠᱷᱟ ᱵᱳᱨᱰ ᱡᱟᱦᱟᱸ ᱫᱚ, ᱚᱱᱟ ᱫᱚ ᱵᱟᱝ ᱜᱚᱴᱷᱚᱱ ᱟᱠᱟᱱᱟ᱾ ᱩᱲᱤᱥᱥᱟ ᱨᱮ ᱚᱠᱟ ᱞᱮᱠᱟ ᱚᱞᱚᱜ ᱯᱟᱲᱦᱟᱣ ᱚᱠᱟ ᱩᱲᱤᱥᱥᱟ ᱨᱮ ᱦᱚᱸ, ᱩᱲᱤᱥᱥᱟ ᱨᱮ ᱱᱚᱝᱠᱟᱭᱮᱱᱟ, ᱢᱟᱲᱟᱝ ᱫᱷᱟᱣ ᱢᱟᱱᱮ ᱵᱤᱡᱮᱰᱤᱭᱟᱜ ᱥᱟᱥᱚᱱ ᱚᱠᱛᱚ ᱨᱮᱜᱮ, ᱦᱮᱸ ᱥᱮ, ᱤᱱ ᱜᱷᱟᱹᱲᱤᱡ ᱢᱤᱫᱴᱟᱝ ᱠᱚᱢᱤᱴᱤ ᱠᱚ ᱵᱮᱱᱟᱣ ᱞᱮᱜᱼᱟ᱾ ᱱᱚᱣᱟ ᱫᱚ ᱵᱟᱝ ᱫᱚ 2012, 13, 14 ᱚᱠᱛᱚ ᱜᱟᱱ ᱨᱮ ᱪᱮ ᱚᱱᱟ ᱢᱟᱲᱟᱝ ᱫᱷᱟᱨᱟ ᱨᱮ, ᱴᱷᱟᱹᱣᱠᱟᱹ ᱵᱟᱹᱧ ᱞᱟᱹᱭ ᱫᱟᱲᱮᱭᱟᱜ ᱠᱟᱱᱟ᱾ ᱦᱮᱸ, ᱦᱮᱸ᱾ ᱢᱤᱫᱴᱟᱝ ᱠᱚᱢᱤᱴᱤ ᱠᱚ ᱵᱮᱱᱟᱣ ᱞᱮᱜᱼᱟ, ᱵᱮᱝᱜᱚᱞ ᱦᱤᱱᱟᱹᱝ ᱠᱚ ᱥᱮᱱ ᱠᱚᱜᱼᱟ, ᱦᱮᱸ᱾ ᱟᱵᱚ ᱥᱩᱫᱟᱹᱢ ᱢᱟᱨᱰᱤᱭᱟᱜ ᱟᱹᱭᱩᱨ ᱛᱮ᱾ ᱦᱮᱸ, ᱦᱮᱸ᱾ ᱥᱩᱫᱟᱹᱢ ᱢᱟᱨᱰᱤ ᱡᱟᱦᱟᱸᱭ ᱱᱟᱜ ᱥᱤᱠᱠᱷᱟ ᱢᱚᱱᱛᱨᱤ ᱢᱟᱲᱟᱝ ᱮ ᱛᱟᱦᱮᱸᱭᱟ, ᱦᱳᱭ, ᱦᱳᱭ᱾ ᱱᱚᱣᱟ ᱵᱤᱡᱮᱰᱤ ᱥᱚᱨᱠᱟᱨ ᱨᱮ᱾ ᱩᱱᱤᱭᱟᱜ ᱟᱹᱭᱩᱨ ᱛᱮ ᱢᱤᱫᱴᱟᱝ ᱠᱚᱢᱤᱴᱤ ᱵᱮᱱᱟᱣ ᱞᱮᱱᱟ, ᱴᱤᱢ ᱵᱮᱱᱟᱣ ᱞᱮᱱᱟ, ᱵᱮᱝᱜᱚᱞᱮ ᱥᱮᱱ ᱠᱚᱜᱼᱟ ᱟᱨᱮ ᱥᱚᱨᱵᱷᱮ ᱟᱹᱜᱩ ᱠᱮᱭᱟ, ᱟᱫᱚ ᱚᱠᱟ ᱞᱮᱠᱟ ᱚᱸᱰᱮ ᱪᱟᱹᱞᱩᱜ ᱠᱟᱱᱟ᱾ ᱟᱨ ᱩᱱᱤ ᱦᱮᱡ ᱠᱟᱛᱮ ᱦᱤᱱᱟᱹᱝ ᱱᱚᱰᱮ ᱥᱟᱱᱛᱟᱲᱤ ᱢᱤᱰᱤᱭᱟᱢ ᱢᱤᱫᱴᱟᱝ ᱮᱦᱚᱵ ᱨᱮᱱᱟᱜ ᱛᱟᱭ ᱯᱨᱚᱯᱳᱡᱟᱞ ᱛᱟᱦᱮᱸ ᱠᱟᱱᱟ, ᱢᱮᱱᱠᱷᱟᱱ ᱥᱩᱫᱟᱹᱢ ᱢᱟᱨᱰᱤ ᱵᱟᱭ ᱥᱮᱱ ᱞᱮᱱᱟ᱾ ᱟᱨ ᱚᱱᱟ ᱮᱦᱚᱵ ᱦᱚᱸ ᱵᱟᱭ ᱮᱦᱚᱵ ᱞᱮᱱᱟ, ᱪᱮ ᱟᱠᱚ ᱴᱤᱢ ᱦᱚᱸ ᱵᱟᱠᱚ ᱥᱮᱱ ᱞᱮᱱᱟ᱾ ᱟᱨ ᱱᱤᱛᱚᱝ ᱡᱩᱫᱤ ᱵᱚᱱ ᱧᱮᱞᱟ, ᱢᱮᱱᱠᱷᱟᱱ ᱱᱚᱜᱼᱚᱭ ᱱᱚᱝᱠᱟ ᱡᱟᱦᱟᱸ ᱨᱮ ᱠᱤᱪᱷᱩ ᱢᱮᱡᱚᱨᱤᱴᱤ ᱢᱮᱱᱟᱜ ᱠᱚᱣᱟ, ᱛᱤᱱᱟᱹᱜ ᱜᱟᱱ ᱥᱠᱩᱞ ᱨᱮ, ᱦᱮᱸ ᱪᱮ, ᱚᱞ ᱪᱤᱠᱤ ᱢᱟᱥᱴᱚᱨ ᱮ ᱱᱤᱡᱩᱠᱛᱤ ᱟᱠᱟᱫ ᱠᱚᱣᱟ᱾ ᱩᱱᱠᱩ ᱫᱚ ᱪᱤᱠᱤ ᱢᱮᱱᱛᱮ ᱢᱤᱫᱴᱟᱝ, ᱢᱟᱱᱮ, ᱚᱞ ᱪᱤᱠᱤ ᱟᱵᱚ ᱞᱤᱯᱤ ᱛᱮ ᱢᱤᱫᱴᱟᱝ ᱵᱤᱥᱚᱭ ᱠᱚ ᱯᱟᱲᱦᱟᱜ ᱠᱟᱱᱟ᱾ ᱦᱮᱸ ᱪᱮ, ᱢᱤᱫᱴᱟᱝ ᱵᱤᱥᱚᱭ ᱠᱚ ᱯᱟᱲᱦᱟᱜ ᱠᱟᱱᱟ ᱯᱨᱟᱭᱢᱟᱨᱤ ᱞᱮᱵᱮᱞ ᱨᱮ᱾ ᱢᱮᱱᱠᱷᱟᱱ ᱚᱱᱟ ᱠᱚᱨᱮ ᱦᱚᱸ ᱛᱟᱞᱟ ᱛᱟᱞᱟ ᱫᱚ, ᱢᱟᱱᱮ, ᱯᱟᱲᱦᱟᱣ ᱵᱟᱭ ᱦᱩᱭᱩᱜ ᱠᱟᱱᱟ᱾ ᱚᱱᱠᱟ ᱥᱛᱷᱤᱛᱤ᱾ ᱟᱨ ᱚᱱᱟ ᱠᱚᱨᱮᱱ ᱩᱱᱠᱩ ᱢᱟᱥᱴᱚᱨ ᱦᱚᱸ ᱱᱤᱛᱚᱝ ᱵᱷᱳᱨ ᱵᱟᱝ ᱠᱚ ᱨᱮᱜᱩᱞᱟᱨ ᱟᱠᱟᱱᱟ᱾ ᱦᱮᱸ ᱪᱮ, ᱡᱮᱛᱮ ᱫᱚ ᱵᱟᱭ ᱨᱮᱜᱩᱞᱟᱨ ᱠᱮᱫ ᱠᱚᱣᱟ, ᱩᱱᱟᱹᱜ ᱫᱤᱱ ᱠᱚ ᱟᱱᱫᱳᱞᱚᱱ ᱠᱮᱫ ᱨᱮᱦᱚᱸ ᱵᱤᱞᱠᱩᱞ ᱵᱟᱭ ᱨᱮᱜᱩᱞᱟᱨ ᱞᱮᱫ ᱠᱚᱣᱟ᱾ ᱟᱨ ᱡᱩᱫᱤ ᱵᱚᱱ ᱧᱮᱞᱟ ᱮᱱᱠᱷᱟᱱ ᱫᱚ ᱚᱱᱟ ᱢᱟ ᱥᱚᱨᱠᱟᱨ ᱯᱟᱦᱴᱟ ᱥᱮᱫ ᱠᱷᱚᱱ ᱪᱟᱹᱞᱩᱜ ᱠᱟᱱᱟ᱾ ᱟᱨ ᱱᱚᱝᱠᱟ ᱡᱩᱫᱤ ᱵᱚᱱ ᱧᱮᱞᱟ ᱢᱮᱱᱠᱷᱟᱱ ᱳᱰᱤᱥᱟ ᱨᱮ ᱵᱟᱨᱭᱟ ᱯᱨᱟᱭᱵᱷᱮᱴ ᱥᱠᱩᱞ ᱢᱮᱱᱟᱜᱼᱟ ᱠᱚ ᱞᱟᱹᱭᱮᱜᱼᱟ, ᱡᱟᱦᱟᱸ ᱫᱚ ᱟᱵᱚ ᱥᱟᱱᱛᱟᱲᱤ ᱢᱤᱰᱤᱭᱟᱢ ᱥᱠᱩᱞ ᱱᱟᱦᱟᱜ᱾ ᱢᱟᱱᱮ ᱵᱟᱨᱭᱟ ᱫᱚ ᱵᱟᱝᱜᱮ, ᱯᱮᱭᱟ ᱯᱩᱱᱭᱟᱹ ᱜᱟᱱ ᱢᱮᱱᱟᱜᱼᱟ, ᱵᱟᱨᱭᱟ ᱟᱞᱟᱜᱽ ᱟᱞᱟᱜᱽ ᱴᱨᱟᱥᱴ ᱠᱤᱱ ᱪᱟᱹᱞᱩ ᱟᱠᱟᱫᱼᱟ ᱵᱟᱨᱭᱟ᱾ ᱢᱤᱫᱴᱟᱝ ᱫᱚ ᱜᱩᱨᱩ ᱜᱚᱢᱠᱮ ᱨᱮᱱ, ᱢᱟᱱᱮ ᱜᱚᱲᱚᱢ ᱠᱩᱲᱤ, ᱟᱹᱠᱤᱱ ᱜᱚᱲᱚᱢ ᱠᱩᱲᱤ ᱨᱤᱱ ᱟᱡ ᱡᱟᱶᱟᱭ ᱛᱟᱭ, ᱟᱹᱠᱤᱱ ᱵᱟᱱᱟ ᱦᱚᱲ ᱢᱮᱥᱟ ᱠᱟᱛᱮᱫ ᱱᱚᱦᱟ ᱴᱨᱟᱥᱴ ᱧᱩᱛᱩᱢ ᱛᱮᱠᱤᱱ ᱪᱟᱹᱞᱩ ᱟᱠᱟᱫ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲᱤ ᱢᱚᱰᱮᱞ ᱥᱠᱩᱞ᱾ ᱟᱠᱚᱣᱟᱜ ᱯᱩᱱᱭᱟᱹ ᱢᱚᱬᱮ ᱜᱚᱴᱟᱝ ᱪᱟᱹᱞᱩ ᱟᱠᱟᱱᱟ᱾ ᱟᱨ ᱥᱟᱱᱛᱟᱲᱤ ᱢᱤᱰᱤᱭᱟᱢ ᱛᱮ ᱚᱱᱟ 8 ᱠᱞᱟᱥ ᱵᱷᱳᱨ ᱠᱚ ᱯᱟᱲᱦᱟᱜ ᱠᱟᱱᱟ᱾ ᱟᱨ ᱚᱱᱟ ᱛᱟᱭᱚᱢ ᱫᱚ ᱵᱮᱝᱜᱚᱞ ᱥᱮᱫ ᱜᱤᱫᱽᱨᱟᱹ ᱠᱚ ᱪᱟᱞᱟᱜ ᱠᱟᱱᱟ, ᱯᱟᱲᱦᱟᱣ ᱦᱮᱡ ᱟᱠᱟᱱᱟ ᱠᱚ᱾ ᱱᱮᱥ ᱱᱤᱭᱟᱹ ᱫᱷᱟᱣ ᱜᱤᱧ ᱥᱮᱱ ᱞᱮᱱᱟ, ᱟᱠᱚᱣᱟᱜ ᱥᱠᱩᱞ ᱠᱚᱧ ᱫᱟᱬᱟ ᱵᱟᱲᱟ ᱟᱹᱜᱩ ᱠᱮᱜᱼᱟ᱾ ᱟᱨ ᱢᱤᱫᱴᱟᱝ ᱢᱚᱭᱩᱨᱵᱷᱚᱸᱡᱽ ᱨᱮᱜᱮ ᱢᱮᱱᱟᱜᱼᱟ, ᱠᱩᱲᱤᱭᱚᱲᱟ ᱥᱮᱫ ᱨᱮᱠᱚ ᱢᱮᱱᱮᱜᱼᱟ, ᱚᱸᱰᱮ ᱪᱟᱹᱞᱩ ᱟᱠᱟᱱᱟ ᱥᱟᱱᱛᱟᱲᱤ ᱢᱤᱰᱤᱭᱟᱢ ᱛᱮ, ᱟᱡ ᱦᱚᱸ ᱩᱱᱤ ᱟᱡ ᱟᱞᱟᱜᱽ ᱛᱮ ᱪᱟᱹᱞᱩ ᱟᱠᱟᱫ᱾ ᱚᱱᱠᱟ ᱜᱮ ᱱᱟᱦᱟᱜ ᱯᱨᱟᱭᱵᱷᱮᱴᱞᱤ ᱪᱟᱹᱞᱩ ᱟᱠᱟᱱᱟ ᱥᱟᱱᱛᱟᱲᱤ ᱢᱤᱰᱤᱭᱟᱢ ᱛᱮ, ᱠᱤᱱᱛᱩ ᱥᱚᱨᱠᱟᱨ ᱯᱟᱦᱴᱟ ᱥᱮᱫ ᱠᱷᱚᱱᱟᱜ ᱫᱚ ᱱᱟᱦᱟᱜ ᱥᱟᱱᱛᱟᱲᱤ ᱢᱤᱰᱤᱭᱟᱢ ᱩᱛᱟᱹᱨ ᱫᱚ ᱵᱟᱭ ᱪᱟᱹᱞᱩ ᱟᱠᱟᱱᱟ᱾ ᱟᱨ ᱱᱤᱛᱚᱝ ᱦᱚᱸ ᱟᱨ ᱢᱤᱫᱴᱟᱝ ᱠᱚᱞᱮᱡᱽ ᱠᱚᱨᱮ ᱪᱮ ᱤᱭᱩᱱᱤᱵᱷᱟᱨᱥᱤᱴᱤ ᱠᱚᱨᱮ ᱱᱤᱛᱚᱝ ᱢᱟᱱᱮ ᱥᱟᱱᱛᱟᱲᱤ ᱵᱤᱵᱷᱟᱜᱽ ᱦᱚᱸᱠᱚ ᱠᱷᱩᱞᱟᱹ ᱠᱮᱫ ᱜᱮᱭᱟ᱾ ᱟᱪᱪᱷᱟ, ᱟᱪᱪᱷᱟ, ᱟᱪᱪᱷᱟ᱾ ᱦᱮᱸ ᱪᱮ, ᱥᱟᱱᱛᱟᱲᱤ ᱵᱤᱵᱷᱟᱜᱽ ᱦᱚᱸᱠᱚ ᱠᱷᱩᱞᱟᱹ ᱠᱮᱫ ᱜᱮᱭᱟ᱾ ᱢᱮᱱᱠᱷᱟᱱ ᱱᱚᱣᱟ ᱯᱨᱟᱭᱢᱟᱨᱤ ᱞᱮᱵᱮᱞ ᱨᱮᱜᱮ ᱱᱟᱦᱟᱜ ᱥᱚᱨᱠᱟᱨ ᱠᱮᱴᱮᱡ ᱥᱟᱺᱦᱤᱡ ᱵᱟᱭ ᱜᱩᱨᱩᱛᱚᱨ ᱵᱟᱭ ᱤᱫᱤ ᱟᱠᱟᱫᱼᱟ᱾ ᱦᱮᱸ, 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 ᱦᱮᱸ᱾ ᱢᱟᱱᱮ ᱜᱤᱫᱟᱹᱨ ᱠᱚ ᱯᱟᱲᱦᱟᱣ ᱞᱟᱹᱜᱤᱫ ᱟᱨ᱾ ᱟᱪᱪᱷᱟ, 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 ᱟᱪᱪᱷᱟ᱾ ᱢᱟᱱᱮ ᱱᱚᱣᱟ ᱵᱮᱝᱜᱚᱞ ᱯᱚᱱᱚᱛ ᱞᱮᱠᱟ ᱫᱚ ᱡᱟᱦᱟᱸ ᱨᱮᱜᱩᱞᱟᱨ ᱵᱮᱥᱤᱥ ᱛᱮ, ᱢᱟᱱᱮ ᱯᱨᱟᱭᱢᱟᱨᱤ, ᱢᱤᱰᱤᱞ, ᱢᱮᱴᱨᱤᱠ ᱠᱷᱚᱱᱟᱜ ᱟᱨᱟᱢᱵᱷᱚ ᱠᱟᱛᱮ ᱮᱠᱫᱚᱢ ᱤᱭᱩᱱᱤᱵᱷᱟᱨᱥᱤᱴᱤ ᱫᱷᱟᱹᱨᱤᱡ ᱱᱚᱝᱠᱟ ᱯᱟᱲᱦᱟᱣ ᱫᱚ ᱟᱹᱣᱨᱤ ᱮᱦᱚᱵᱚᱜᱼᱟ᱾ ᱟᱹᱣᱨᱤ ᱮᱦᱚᱵᱚᱜᱼᱟ᱾ ᱡᱟᱦᱟᱱᱟᱜ ᱚᱱᱮ ᱯᱨᱟᱭᱵᱷᱮᱴ ᱵᱟᱨ ᱦᱚᱲ ᱠᱤᱱ ᱪᱟᱹᱞᱩ ᱟᱠᱟᱫᱼᱟ, ᱚᱱᱮ ᱱᱚᱦᱟ ᱴᱨᱟᱥᱴ ᱮ ᱪᱟᱹᱞᱩ ᱟᱠᱟᱫᱼᱟ ᱟᱨ ᱢᱤᱫᱴᱟᱝ ᱦᱟᱱᱛᱮ ᱨᱮ ᱠᱩᱲᱤᱭᱚᱲᱟ ᱥᱮᱫ ᱨᱮ ᱪᱟᱹᱞᱩ ᱟᱠᱟᱫᱼᱟ, ᱩᱱᱠᱤᱱ ᱜᱮ ᱱᱟᱦᱟᱜ ᱯᱨᱟᱭᱵᱷᱮᱴᱞᱤ ᱠᱤᱱ ᱪᱟᱹᱞᱩ ᱟᱠᱟᱫᱼᱟ᱾ ᱦᱮᱸ, ᱦᱮᱸ, ᱦᱮᱸ᱾ ᱟᱨ ᱵᱟᱝᱠᱷᱟᱱ ᱫᱚ ᱥᱚᱨᱠᱟᱨ ᱯᱟᱦᱴᱟ ᱥᱮᱫ ᱠᱷᱚᱱᱟᱜ ᱚᱱᱠᱟ ᱫᱚ ᱵᱟᱭ ᱪᱟᱹᱞᱩ ᱟᱠᱟᱱᱟ᱾ ᱟᱫᱚ ᱡᱟᱦᱟᱸ ᱚᱱᱟ ᱤᱭᱩᱱᱤᱵᱷᱟᱨᱥᱤᱴᱤ ᱨᱮᱜᱮ ᱱᱟᱦᱟᱜ ᱢᱤᱢᱤᱫᱴᱟᱝ ᱢᱟᱱᱮ ᱢᱤᱢᱤᱫᱴᱟᱝ ᱤᱭᱩᱱᱤᱵᱷᱟᱨᱥᱤᱴᱤ ᱨᱮ ᱰᱤᱯᱟᱨᱴᱢᱮᱱᱴ ᱮ ᱠᱷᱩᱞᱟᱹᱣ ᱟᱠᱟᱫᱼᱟ, ᱥᱟᱱᱛᱟᱲᱤ ᱰᱤᱯᱟᱨᱴᱢᱮᱱᱴ, ᱚᱸᱰᱮ ᱜᱮᱠᱚ ᱯᱟᱲᱦᱟᱜ ᱠᱟᱱᱟ ᱜᱤᱫᱟᱹᱨ ᱠᱚ᱾ ᱢᱟᱱᱮ ᱞᱮᱝᱜᱩᱭᱮᱡᱽ ᱞᱮᱠᱟᱛᱮ ᱡᱟᱹᱱᱤᱡ, ᱞᱮᱝᱜᱩᱭᱮᱡᱽ ᱦᱤᱥᱟᱹᱵ ᱛᱮ᱾ ᱵᱟᱝᱟ, ᱤᱭᱩᱱᱤᱵᱷᱟᱨᱥᱤᱴᱤ ᱠᱚᱨᱮ ᱫᱚ ᱰᱤᱯᱟᱨᱴᱢᱮᱱᱴ ᱜᱮ ᱠᱷᱩᱞᱟᱹᱣ ᱩᱛᱟᱹᱨ ᱰᱤᱯᱟᱨᱴᱢᱮᱱᱴ ᱜᱮ, ᱟᱠᱟᱫᱟ᱾ ᱥᱟᱱᱛᱟᱲᱤ ᱰᱤᱯᱟᱨᱴᱢᱮᱱᱴ ᱜᱮ ᱠᱷᱩᱞᱟᱹᱣ ᱟᱠᱟᱫᱟ᱾ ᱟᱪᱪᱷᱟ, ᱟᱫᱚ ᱚᱱᱟᱨᱮ ᱟᱸᱫᱳᱲ ᱚᱠᱟ ᱞᱮᱠᱟ ᱦᱩᱭᱩᱜ ᱠᱟᱱᱟ? ᱱᱚᱰᱮ ᱢᱟ ᱦᱟᱸᱜ ᱟᱹᱰᱤ ᱡᱳᱨᱥᱳᱨ ᱜᱮ, ᱡᱟᱦᱟᱸᱛᱮ ᱵᱳᱨᱰ ᱟᱹᱣᱨᱤ ᱜᱚᱴᱷᱚᱱᱚᱜ ᱛᱮ, ᱵᱳᱨᱰ ᱟᱹᱣᱨᱤ ᱠᱚ ᱵᱮᱱᱟᱣ ᱛᱮ, ᱚᱱᱟ ᱦᱚᱛᱮᱡ ᱛᱮ ᱯᱟᱲᱦᱟᱣ ᱢᱟ ᱦᱩᱭᱩᱜ ᱠᱟᱱ ᱜᱮ, ᱟᱨ ᱱᱚᱣᱟ ᱨᱮ ᱴᱤᱪᱟᱨᱥ ᱠᱚᱦᱚᱸ ᱠᱚ ᱱᱤᱭᱳᱜᱽ ᱟᱠᱟᱱᱟ ᱠᱚ᱾ ᱟᱫᱚ ᱵᱳᱨᱰ ᱦᱚᱛᱮᱡ ᱛᱮ ᱱᱚᱣᱟ ᱟᱸᱫᱳᱲ ᱪᱟᱹᱞᱩᱜ ᱠᱟᱱᱟ᱾ ᱟᱨ ᱩᱲᱤᱥᱥᱟ ᱨᱮ ᱱᱚᱣᱟ ᱪᱤᱠᱤ ᱵᱟᱠᱷᱨᱟ ᱛᱮ ᱟᱸᱫᱳᱲ ᱛᱤᱱᱟᱹᱜ ᱜᱟᱱ ᱪᱟᱹᱞᱩᱜ ᱠᱟᱱᱟ ᱥᱮ ᱵᱟᱝ? ᱟᱸᱫᱳᱲ ᱢᱮᱱᱠᱷᱟᱱ ᱫᱚ ᱥᱚᱨᱠᱟᱨ ᱴᱷᱮᱱ ᱯᱨᱮᱥᱚᱨ ᱟᱹᱜᱩ ᱞᱮᱠᱟᱱ ᱟᱸᱫᱳᱲ ᱫᱚ ᱟᱹᱣᱨᱤ ᱪᱟᱹᱞᱩᱜᱼᱟ᱾ ᱱᱤᱛᱚᱝ ᱱᱟᱦᱟᱜ ᱡᱟᱦᱟᱸ 25 ᱥᱮᱴᱮᱨᱚᱜ ᱠᱟᱱᱟ, ᱱᱚᱣᱟ ᱢᱤᱫᱴᱟᱝ ᱚᱞ ᱪᱤᱠᱤ ᱨᱮᱱᱟᱝ 100 ᱥᱮᱨᱢᱟ ᱦᱩᱭᱩᱜ ᱠᱟᱱᱟ᱾ ᱢᱮᱱᱠᱷᱟᱱ ᱱᱚᱣᱟ ᱤᱫᱤ ᱠᱟᱛᱮᱫ ᱜᱮ ᱟᱞᱟᱜᱽ ᱟᱞᱟᱜᱽ ᱥᱚᱝᱜᱚᱴᱷᱚᱱ ᱠᱚ ᱢᱤᱫᱴᱟᱝ ᱢᱩᱦᱤᱢ ᱠᱚ ᱪᱟᱹᱞᱩ ᱟᱠᱟᱫᱼᱟ᱾ ᱫᱚ ᱥᱚᱨᱠᱟᱨᱮ ᱢᱟᱱᱟᱣ ᱠᱮᱫ ᱵᱟᱭ ᱢᱟᱱᱟᱣ ᱠᱮᱫ, ᱪᱮ ᱵᱟᱛᱟᱣ ᱠᱮᱫ ᱵᱟᱭ ᱵᱟᱛᱟᱣ ᱠᱮᱫ, ᱟᱵᱚ ᱱᱚᱣᱟ 25 ᱵᱷᱳᱨ ᱨᱮ ᱢᱤᱫᱴᱟᱝ ᱦᱚᱸ ᱦᱚᱲ ᱱᱚᱝᱠᱟ ᱟᱞᱚ ᱠᱚ ᱛᱟᱦᱮᱱ ᱢᱟ ᱫᱚ ᱚᱞ ᱪᱤᱠᱤ ᱛᱮ ᱵᱟᱠᱚ ᱵᱟᱲᱟᱭ ᱠᱟᱜᱼᱟ᱾ ᱱᱚᱣᱟ ᱤᱫᱤ ᱠᱟᱛᱮ ᱟᱹᱰᱤ ᱜᱟᱱ ᱥᱚᱝᱜᱚᱴᱷᱚᱱ ᱠᱚ ᱟᱠᱚ ᱡᱳᱨᱫᱟᱨ ᱠᱚ ᱪᱟᱹᱞᱩ ᱟᱠᱟᱫᱼᱟ, ᱪᱷᱩᱴᱟᱹᱣ ᱟᱠᱟᱱᱟ ᱠᱚ᱾ ᱦᱮᱸ, ᱦᱮᱸ, ᱦᱮᱸ᱾ ᱱᱚᱣᱟ ᱚᱞᱚᱜ ᱯᱟᱲᱦᱟᱣ ᱤᱫᱤ ᱠᱟᱛᱮᱫ ᱠᱤ ᱱᱤᱛ ᱯᱟᱵᱽᱞᱤᱠ ᱠᱚ ᱢᱚᱱᱮᱭᱮᱫ ᱛᱟᱵᱚᱱᱟ ᱥᱮ ᱟᱵᱚ ᱥᱟᱱᱛᱟᱲ ᱦᱚᱲ ᱡᱟᱹᱥᱛᱤ ᱠᱟᱭᱛᱮ ᱱᱚᱣᱟ ᱫᱚ ᱟᱵᱚ ᱥᱟᱱᱛᱟᱲ ᱜᱮᱵᱚᱱ ᱯᱟᱲᱦᱟᱜ ᱠᱟᱱᱟ ᱡᱟᱹᱥᱛᱤ ᱠᱟᱭᱛᱮ᱾ ᱟᱫᱚ ᱱᱩᱠᱩ ᱠᱚ ᱦᱟᱸᱜ ᱠᱚ ᱢᱚᱱᱮᱭᱮᱫᱼᱟ ᱡᱮ ᱟᱵᱚᱨᱮᱱ ᱡᱟᱦᱟᱸᱛᱮ ᱥᱤᱨᱟᱹ ᱢᱚᱱᱛᱨᱤ ᱵᱮᱱᱟᱣ ᱮᱱᱟ ᱢᱳᱦᱚᱱ ᱪᱚᱨᱚᱱ ᱢᱟᱹᱡᱷᱤ ᱜᱚᱢᱠᱮ, ᱟᱫᱚ ᱱᱚᱝᱠᱟᱱᱟᱜ ᱠᱤ ᱠᱷᱚᱵᱚᱨ ᱢᱮᱱᱟᱜᱼᱟ ᱡᱮ ᱱᱩᱭ ᱴᱷᱮᱱ ᱵᱟᱨᱛᱟ ᱥᱮ ᱥᱟᱸᱫᱮᱥ ᱤᱫᱤ ᱦᱩᱭᱩᱜᱼᱟ ᱡᱮ ᱪᱤᱠᱤᱛᱮ ᱚᱞᱚᱜ ᱯᱟᱲᱦᱟᱣ ᱦᱩᱭᱩᱜ ᱢᱟ ᱥᱚᱨᱠᱟᱨᱤ ᱵᱷᱟᱵᱽᱛᱮ? ᱦᱮᱸ, ᱥᱚᱱᱫᱮᱥ ᱫᱚ ᱱᱟᱦᱟᱜ ᱟᱹᱰᱤ ᱜᱟᱱ ᱜᱮᱠᱚ ᱤᱫᱤᱭᱟ᱾ ᱦᱮᱸ ᱥᱮ? ᱟᱹᱰᱤ ᱢᱟᱱᱮ ᱜᱚᱴᱟ ᱯᱟᱲᱟ ᱠᱷᱚᱱ ᱟᱸᱡᱚᱢᱚᱜ ᱠᱟᱱᱟ, ᱟᱵᱚ ᱥᱮᱱ ᱠᱟᱛᱮ ᱵᱚ ᱥᱟᱨᱦᱟᱣᱮᱭᱟ᱾ ᱦᱮᱸ ᱪᱮ, ᱠᱚᱝᱜᱨᱟᱪᱩᱞᱮᱥᱚᱱ ᱵᱚ ᱢᱟᱱᱮ ᱞᱟᱹᱭᱟ᱾ ᱚᱱᱠᱟ ᱟᱹᱰᱤᱜᱟᱱ ᱠᱟᱛᱷᱟ ᱨᱟᱠᱟᱵ ᱟᱠᱟᱱ ᱜᱮᱭᱟ ᱱᱟᱦᱟᱜ, ᱟᱨ ᱫᱟᱹᱵᱤ ᱦᱚᱸ ᱟᱡ ᱴᱷᱮᱱ ᱠᱚ ᱥᱮᱴᱮᱨ ᱜᱮᱭᱟ ᱱᱟᱦᱟᱜ, ᱟᱹᱰᱤᱜᱟᱱ ᱵᱟᱲᱟᱭᱚᱜ ᱠᱟᱱᱟ᱾ ᱟᱨ ᱟᱠᱚ ᱢᱟᱱᱟᱣ ᱠᱚ ᱵᱟᱠᱚ ᱢᱟᱱᱟᱣᱟ, ᱚᱱᱟ ᱢᱟ ᱟᱞᱟᱜᱽ ᱠᱟᱛᱷᱟ ᱠᱟᱱᱟ, ᱛᱟᱭᱚᱢ ᱫᱟᱨᱟᱢ ᱜᱮ ᱵᱟᱲᱟᱭᱚᱜᱼᱟ᱾ ᱫᱚ ᱢᱤᱫᱴᱟᱝ ᱥᱟᱱᱛᱟᱲᱤ ᱢᱤᱰᱤᱭᱟᱢ ᱜᱮ ᱡᱩᱫᱤ ᱮᱦᱚᱵᱚᱜᱼᱟ, ᱮᱱᱠᱷᱟᱱ ᱟᱹᱰᱤ ᱵᱷᱟᱹᱜᱤᱜᱼᱟ ᱢᱮᱱᱛᱮ ᱱᱚᱰᱮ ᱵᱟᱲᱟᱭᱚᱜ ᱠᱟᱱᱟ᱾ ᱦᱮᱸ, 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 ᱦᱮᱸ᱾ ᱟᱹᱰᱤ ᱟᱹᱰᱤ ᱥᱟᱨᱦᱟᱣ ᱜᱚᱢᱠᱮ ᱟᱨ ᱢᱟᱱᱚᱛ ᱡᱚᱦᱟᱨ ᱱᱚᱣᱟ ᱵᱟᱠᱷᱨᱟ ᱛᱮ ᱜᱟᱯᱟᱞᱢᱟᱨᱟᱣ ᱦᱚᱛᱮᱡ ᱛᱮ᱾ ᱟᱵᱚ ᱟᱸᱡᱚᱢ ᱠᱮᱜᱼᱟ ᱵᱚᱱ ᱢᱟᱱᱚᱛᱟᱱ ᱨᱚᱢᱮᱥ ᱥᱚᱨᱮᱱ ᱜᱚᱢᱠᱮ, ᱦᱳ ᱥᱟᱱᱛᱟᱲ ᱱᱤᱭᱩᱡᱽ ᱨᱮᱱ ᱡᱟᱦᱟᱸᱭ ᱫᱚ ᱮᱰᱤᱴᱟᱨ ᱠᱟᱱᱟᱭ᱾ ᱢᱟ ᱮᱱᱠᱷᱟᱱ ᱜᱚᱢᱠᱮ, ᱱᱤᱛ ᱞᱮᱠᱟ ᱫᱚ ᱦᱩᱞ ᱡᱚᱦᱟᱨ᱾ ᱦᱚᱸ, ᱟᱹᱰᱤ ᱟᱹᱰᱤ ᱥᱟᱨᱦᱟᱣ, ᱢᱟ ᱡᱚᱦᱟᱨ, ᱡᱚᱦᱟᱨ᱾